बिना तुझे दिल का मुझे। ᱴᱷᱤᱠ ᱜᱮᱭᱟ, ᱠᱳᱭ ᱵᱟᱛ ᱵᱟᱝ ᱠᱟᱱᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱜᱟᱛᱮ ᱠᱚ ᱠᱚᱢᱮᱱᱴ ᱛᱟᱵᱚᱱ ᱯᱮ᱾ हो मेरे दिल में ऐसा लगा तूने मेरे। लाइक करो, कमेंट करो, शेयर करो और चैनल पे नया है तो सब्सक्राइब कर लीजिए ᱜᱟᱛᱮ ᱠᱚ᱾ ᱠᱚᱢᱮᱱᱴ ᱛᱟᱵᱚᱱ ᱯᱮ, ᱞᱟᱭᱤᱠ ᱦᱚᱸ ᱞᱟᱭᱤᱠ ᱛᱟᱨᱟᱭ ᱛᱟᱵᱚᱱ ᱯᱮ᱾ ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱜᱟᱛᱮ ᱠᱚ, ᱠᱚᱢᱮᱱᱴ ᱛᱟᱵᱚᱱ ᱯᱮ ᱪᱮᱫ ᱞᱮᱠᱟ ᱢᱮᱱᱟᱜ ᱯᱮ ᱛᱟᱵᱚᱱᱟ ᱟᱨ ᱪᱮᱫ ᱠᱚᱯᱮ ᱪᱤᱠᱟᱹ ᱵᱟᱲᱟᱭᱮᱫᱟ ᱱᱤᱛᱚᱜ ᱴᱟᱭᱤᱢ ᱨᱮ᱾ ᱤᱧ ᱢᱟ ᱱᱚᱛᱮ ᱨᱮ ᱦᱮᱡ ᱠᱟᱛᱮ ᱞᱟᱭᱤᱵᱷ ᱤᱧ ᱪᱟᱹᱞᱩ ᱠᱮᱫ ᱛᱟᱵᱚᱱᱟ᱾ ᱠᱟᱹᱴᱤᱡ ᱧᱩᱛ ᱧᱚᱜ ᱧᱮᱞᱚᱜ ᱠᱟᱱᱟ᱾ ᱞᱟᱭᱤᱠ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ हमने किया है जीवन अपना सारा सनम। ओ, only subscriber can send. Sunanda vlog. जीवन अपना सारा सनम। तेरे बिना। ᱡᱤᱵᱚᱱ ᱨᱮᱱᱟᱜ ᱥᱟᱦᱟᱨᱟ ᱥᱟᱱᱟᱢ᱾ ᱛᱚ ᱭᱟᱨ ᱜᱟᱛᱮ ᱠᱚ ᱥᱟᱱᱟᱢ ᱠᱚᱜᱮ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱟᱨ ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱟᱨ ᱞᱟᱭᱤᱠ, ᱥᱮᱭᱟᱨ, ᱠᱚᱢᱮᱱᱴ ᱠᱚᱫᱚ ᱟᱞᱚᱵᱚᱱ ᱦᱤᱲᱤᱧ ᱢᱟ᱾ ᱟᱨ ᱱᱚᱰᱮ ᱢᱤᱫᱴᱟᱝ ᱥᱚᱢᱚᱥᱥᱟ ᱠᱟᱱ ᱛᱤᱧᱟᱹ, ᱪᱮᱫ ᱵᱟᱲᱟᱭᱟᱯᱮ ᱜᱟᱛᱮ ᱠᱚ? ᱟᱹᱰᱤ ᱢᱩᱥᱠᱤᱞ, ᱟᱹᱰᱤ ᱢᱩᱥᱠᱤᱞ ᱛᱮᱱᱟᱜ ᱢᱩᱥᱠᱤᱞ ᱠᱟᱱᱟ᱾ ᱫᱮᱠᱷᱤ᱾ ᱱᱤᱛᱚᱜ ᱫᱚ ᱴᱷᱤᱠ ᱜᱮᱭᱟ᱾ ᱛᱚ ᱥᱟᱱᱟᱢ ᱠᱚᱜᱮ ᱠᱚᱢᱮᱱᱴ ᱛᱟᱵᱚᱱ ᱯᱮ, ᱱᱚᱰᱮ ᱪᱤᱠᱟᱹᱛᱤᱧ ᱟᱴᱚᱠ ᱫᱚᱦᱚᱭᱟ? ᱡᱚᱛᱚ ᱠᱷᱚᱱᱟᱜ ᱠᱟᱛᱷᱟ ᱫᱚ ᱦᱩᱭᱩᱜ ᱠᱟᱱᱟ ᱚᱱᱟᱴᱟᱜ᱾ ᱱᱚᱰᱮ ᱟᱴᱚᱠ ᱫᱚᱦᱚ ᱞᱮᱠᱟᱱᱟᱜ ᱥᱤᱥᱴᱮᱢ ᱠᱚ ᱵᱟᱹᱱᱩᱜᱼᱟ᱾ ᱡᱮ ᱱᱚᱰᱮ ᱠᱟᱹᱴᱤᱡ ᱤᱧ ᱟᱴᱚᱠ ᱫᱚᱦᱚᱭᱟ, ᱱᱚᱣᱟ ᱞᱳᱠᱮᱥᱚᱱ ᱨᱮᱫᱚ ᱴᱷᱤᱠ ᱥᱟᱺᱦᱤᱡ ᱜᱮ ᱧᱮᱞᱚᱜ ᱠᱟᱱᱟ᱾ ᱟᱴᱚᱠ ᱫᱚᱦᱚ ᱞᱮᱠᱷᱟᱱ ᱥᱮ ᱟᱹᱰᱤ ᱵᱮᱥᱚᱜᱼᱟ, ᱛᱟᱦᱚᱞᱮ ᱟᱯᱮ ᱥᱟᱞᱟᱜ ᱦᱚᱸ ᱨᱚᱯᱚᱲ ᱟᱹᱰᱤ ᱵᱮᱥ ᱵᱩᱡᱷᱟᱹᱜᱼᱟ᱾ ᱛᱚ ᱱᱚᱰᱮ ᱫᱚ ᱟᱴᱚᱠ ᱫᱚᱦᱚ ᱞᱮᱠᱟᱱᱟᱜ ᱯᱚᱡᱤᱥᱚᱱ ᱫᱚ ᱵᱟᱹᱧ ᱧᱮᱧᱟᱢ ᱮᱫᱟ, ᱪᱮᱫ ᱞᱮᱠᱟ ᱠᱟᱛᱮᱧ ᱟᱴᱚᱠ ᱫᱚᱦᱚᱭᱟ᱾ ᱟᱹᱰᱤ ᱢᱩᱥᱠᱤᱞ ᱧᱚᱜ ᱜᱤᱧ ᱵᱩᱡᱷᱟᱹᱣᱟ᱾ ᱱᱚᱰᱮ ᱫᱚ ᱟᱨᱦᱚᱸ ᱴᱷᱤᱠ ᱜᱮᱭᱟ, ᱛᱚ ᱩᱱᱟᱹᱜ ᱫᱚ ᱵᱟᱭ, ᱱᱚᱰᱮ ᱫᱚ ᱴᱷᱤᱠᱚᱜ ᱜᱮᱭᱟ᱾ ᱱᱮᱴᱣᱟᱨᱠ ᱠᱟᱹᱴᱤᱡ ᱯᱨᱚᱵᱞᱮᱢ ᱦᱤᱡᱩᱜ ᱠᱟᱱᱟ, ᱛᱮᱢᱚᱱ ᱠᱤᱪᱷᱩ ᱫᱚ ᱵᱟᱝ, ᱱᱟᱥᱮ ᱱᱟᱥᱮ ᱦᱩᱭᱩᱜ ᱠᱟᱱᱟ᱾ ᱠᱷᱩᱵ ᱵᱮᱥ ᱥᱟᱺᱦᱤᱡ ᱫᱚ ᱵᱟᱭ ᱦᱩᱭᱩᱜ ᱠᱟᱱᱟ, ᱱᱟᱥᱮ ᱱᱟᱥᱮ ᱯᱨᱚᱵᱞᱮᱢ ᱮ ᱫᱮᱠᱷᱟᱣ ᱮᱫᱟ᱾ तो ᱟᱯᱮ ᱠᱚ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, जितना लोग हमारा लाइव पे जुड़े हुए हो आप लोग प्लीज कमेंट कीजिए और चैनल पे नया है तो सब्सक्राइब कर लीजिए और लाइक भी कर दीजिए। आपका लाइक नेटवर्क थोड़ी प्रॉब्लम आ रही है, इसलिए ऐसा हो रहा है। तो प्लीज आप लोग कमेंट कर दीजिए। ᱜᱚᱢᱠᱮ, ᱫᱷᱳᱨᱡᱚ, ᱫᱷᱳᱨᱡᱚ ᱡᱚᱛᱚ ᱠᱷᱚᱱᱟᱜ ᱤᱢᱯᱚᱨᱴᱮᱱᱴ ᱡᱤᱱᱤᱥ ᱠᱟᱱᱟ᱾ ᱞᱟᱭᱤᱵᱷ ᱪᱟᱹᱞᱩ ᱠᱟᱛᱮ ᱪᱮᱫ ᱛᱚ ᱠᱟᱛᱷᱟ ᱦᱩᱭᱩᱜ ᱠᱟᱱᱟ, ᱫᱷᱳᱨᱡᱚ ᱜᱮ ᱟᱹᱰᱤ ᱤᱢᱯᱚᱨᱴᱮᱱᱴ ᱡᱤᱱᱤᱥ ᱠᱟᱱᱟ᱾ ᱱᱚᱜᱼᱚᱭ ᱡᱮ ᱵᱟᱨ ᱵᱟᱨ ᱯᱨᱚᱵᱞᱮᱢ ᱮ ᱩᱫᱩᱜ ᱮᱫᱟ, ᱱᱚᱣᱟ ᱦᱚᱸ ᱢᱤᱫᱴᱟᱝ ᱫᱷᱳᱨᱡᱚ ᱨᱮᱱᱟᱜ ᱵᱮᱯᱟᱨ ᱠᱟᱱᱟ᱾ 11 ᱢᱤᱱᱤᱴ ᱦᱩᱭᱱᱟ, ᱠᱳᱭ ᱵᱷᱤ ᱱᱟᱦᱤ ᱟᱭᱟ ᱦᱮ᱾ ᱛᱚ ᱠᱳᱭ ᱵᱟᱛ ᱵᱟᱝ ᱠᱟᱱ ᱛᱟᱵᱚᱱᱟ, ᱵᱟᱠᱚ ᱦᱤᱡᱩᱜ ᱨᱮᱦᱚᱸ ᱪᱤᱠᱟᱹ ᱛᱮᱱᱟᱜ ᱢᱟ ᱪᱮᱫ ᱦᱚᱸ ᱪᱤᱠᱟᱹ ᱵᱟᱹᱱᱩᱜᱼᱟ᱾ ᱵᱟᱝ ᱠᱚ ᱡᱚᱲᱟᱣ ᱞᱮᱱ ᱢᱟ ᱵᱟᱝ᱾ ᱛᱮᱨᱮ ᱵᱤᱱᱟ ᱯᱟᱪᱷᱮ ᱫᱤᱞ᱾ ᱦᱮᱞᱳ, ᱦᱟᱭ, ᱦᱮᱞᱳ, ᱡᱚᱦᱟᱨ ᱜᱮ, ᱡᱚᱦᱟᱨ ᱜᱮ᱾ ᱜᱩᱰ ᱱᱟᱭᱤᱴ ᱨᱮᱱᱟᱜ ᱡᱚᱦᱟᱨ ᱥᱟᱱᱟᱢ ᱠᱚᱜᱮ᱾ ᱟᱨ ᱱᱤᱛ ᱮ ᱡᱚᱲᱟᱣ ᱟᱠᱟᱱ ᱛᱟᱵᱚᱱᱟ ᱦᱟᱸᱜ ᱡᱷᱚᱞᱢᱩᱞᱤ ᱥᱚᱨᱮᱱ, ᱡᱷᱚᱢᱩᱞᱤ ᱥᱚᱨᱮᱱ ᱵᱞᱚᱜ᱾ ᱟᱹᱰᱤ ᱵᱮᱥ, 11 ᱢᱤᱱᱤᱴ ᱵᱟᱫᱽ ᱨᱮ ᱥᱮᱴᱮᱨ ᱟᱠᱟᱱ ᱛᱟᱵᱚᱱᱟᱭ᱾ ᱟᱨ ᱩᱱ ᱜᱷᱟᱹᱲᱤᱡ ᱢᱟ ᱦᱚᱲ ᱜᱮ ᱵᱟᱝ ᱠᱚ ᱛᱟᱦᱮᱸ ᱠᱟᱱᱟ᱾ ᱦᱚᱲ ᱫᱚᱠᱚ ᱛᱟᱦᱮᱸ ᱠᱟᱱᱟ ᱦᱟᱸᱜ, ᱵᱟᱠᱚ ᱠᱚᱢᱮᱱᱴ ᱮᱫ ᱛᱟᱦᱮᱸᱫ᱾ ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱟᱹᱰᱤ ᱵᱮᱥ ᱟᱨ ᱱᱟᱯᱟᱭ ᱜᱮᱭᱟᱞᱮ, ᱟᱨ ᱟᱯᱮ ᱜᱮ ᱞᱟᱹᱭ ᱛᱟᱵᱚᱱ ᱯᱮ ᱪᱮᱫ ᱞᱮᱠᱟ ᱢᱮᱱᱟᱜ ᱯᱮᱭᱟ? ᱛᱮᱦᱮᱧ ᱫᱚ ᱟᱞᱮᱭᱟᱜ ᱱᱚᱣᱟ, ᱪᱮᱫ ᱠᱚ ᱞᱟᱹᱭᱟ, ᱥᱠᱩᱞ ᱥᱮᱫ ᱨᱮ ᱦᱮᱡ ᱠᱟᱛᱮ ᱤᱧ ᱞᱟᱭᱤᱵᱷ ᱤᱧ ᱪᱟᱹᱞᱩ ᱟᱠᱟᱫ ᱛᱟᱵᱚᱱᱟ ᱦᱟᱸᱜ᱾ ᱱᱚᱰᱮ ᱱᱟᱥᱮ ᱱᱟᱥᱮ ᱴᱟᱣᱟᱨ ᱯᱨᱚᱵᱞᱮᱢ ᱦᱩᱭᱩᱜ ᱠᱟᱱ ᱨᱮᱦᱚᱸ, ᱱᱮᱴᱣᱟᱨᱠ ᱨᱮᱱᱟᱜ ᱯᱨᱚᱵᱞᱮᱢ ᱦᱩᱭᱩᱜ ᱠᱟᱱᱟ᱾ ᱱᱚᱣᱟ ᱥᱠᱩᱞ ᱥᱮᱫ ᱨᱮ ᱞᱟᱭᱴᱤᱝ ᱵᱷᱟᱜᱮ ᱵᱮᱵᱚᱥᱛᱷᱟ ᱢᱮᱱᱟᱜ ᱛᱮ ᱵᱷᱟᱹᱵᱤᱛ ᱠᱤᱫᱟᱹᱧ ᱫᱮᱠᱷᱤ ᱱᱚᱛᱮ ᱨᱮᱜᱮ ᱦᱟᱸᱜ ᱞᱟᱭᱤᱵᱷ ᱤᱧ ᱪᱟᱹᱞᱩᱭᱟ᱾ ᱟᱨ ᱱᱟᱥᱮ ᱱᱟᱥᱮ ᱠᱟᱹᱴᱤᱡ ᱯᱨᱚᱵᱞᱮᱢ ᱮ ᱫᱮᱠᱷᱟᱣ ᱫᱟᱭ ᱱᱮᱴᱣᱟᱨᱠ ᱨᱮᱱᱟᱜ, ᱵᱟᱝᱠᱷᱟᱱ ᱴᱷᱤᱠ ᱴᱷᱟᱠ ᱜᱮᱭᱟ᱾ ᱞᱟᱭᱤᱠ ᱰᱚᱱ, ᱟᱭᱢᱟ ᱟᱭᱢᱟ ᱥᱟᱨᱦᱟᱣ ᱞᱟᱭᱤᱠ ᱞᱟᱹᱜᱤᱫ ᱛᱮ᱾ ᱩᱱ ᱜᱷᱟᱹᱲᱤᱡ ᱞᱟᱭᱤᱠ ᱜᱮ ᱵᱟᱝ ᱛᱟᱦᱮᱸ ᱠᱟᱱᱟ᱾ ᱡᱟᱭᱦᱳᱠ, ᱱᱤᱛ ᱱᱟᱥᱮᱱᱟᱜ ᱠᱟᱹᱴᱤᱡ ᱠᱚᱭᱚᱜ ᱧᱮᱞ ᱧᱟᱢ ᱮᱱᱟ, ᱞᱟᱭᱤᱠ ᱦᱮᱡ ᱮᱱᱟ ᱢᱮᱱᱛᱮ ᱢᱤᱫᱴᱟᱝ᱾ ᱟᱨ ᱤᱥᱤᱱ ᱵᱟᱥᱟᱝ ᱠᱟᱹᱢᱤ ᱠᱚᱫᱚ ᱥᱟᱹᱛ ᱮᱱᱟ ᱥᱮ ᱵᱟᱝ ᱦᱟᱸᱜ? ᱪᱮᱫ ᱞᱮᱠᱟ ᱢᱮᱱᱟᱜ ᱯᱮᱭᱟ? ᱟᱹᱰᱤ ᱵᱮᱥ ᱜᱮᱭᱟᱞᱮ ᱟᱨ ᱱᱟᱯᱟᱭ ᱜᱮᱭᱟᱞᱮ ᱦᱟᱸᱜ᱾ ᱟᱨ ᱟᱯᱮ ᱜᱮ ᱞᱟᱹᱭ ᱛᱟᱵᱚᱱ ᱯᱮ ᱦᱟᱸᱜ᱾ ᱡᱷᱚᱢᱩᱞᱤ ᱥᱚᱨᱮᱱ ᱵᱞᱚᱜ, ᱟᱞᱮ ᱫᱚ ᱟᱹᱰᱤ ᱱᱟᱯᱟᱭ ᱜᱮᱭᱟᱞᱮ ᱥᱟᱱᱟᱢ ᱠᱚᱜᱮ᱾ ᱚᱲᱟᱜ ᱨᱮ ᱛᱤᱱᱟᱹᱜ ᱜᱟᱱ ᱢᱮᱱᱟᱜ ᱞᱮᱭᱟ ᱟᱨ ᱯᱷᱮᱢᱮᱞᱤ ᱨᱮ ᱡᱚᱛᱚ ᱦᱚᱲ ᱢᱮᱱᱟᱜ ᱞᱮᱭᱟ, ᱡᱚᱛᱚ ᱜᱮ ᱱᱟᱯᱟᱭ ᱜᱮᱭᱟᱞᱮ᱾ ᱛᱮᱦᱮᱧ ᱫᱷᱟᱹᱵᱤᱡ ᱛᱮᱫᱚ᱾ ᱟᱨ ᱟᱯᱮ ᱜᱮ ᱞᱟᱹᱭ ᱛᱟᱵᱚᱱ ᱯᱮ, ᱟᱨ ᱨᱚᱲ ᱠᱚ ᱪᱮᱫ ᱞᱮᱠᱟ ᱟᱸᱡᱚᱢ ᱪᱟᱞᱟᱜ ᱠᱟᱱᱟ ᱥᱮ ᱵᱟᱝ ᱦᱟᱸᱜ? ᱢᱟᱭᱤᱠ ᱢᱟ ᱵᱟᱹᱧ ᱞᱟᱜᱟᱣ ᱠᱟᱫᱟ ᱛᱮᱦᱮᱧ ᱫᱚ ᱦᱟᱸᱜ, ᱵᱟᱹᱧ ᱟᱹᱜᱩ ᱠᱟᱫᱟ᱾ ᱟᱞᱮ ᱦᱚᱸ ᱱᱟᱯᱟᱭ ᱜᱮ, ᱟᱹᱰᱤ ᱵᱮᱥ, ᱟᱹᱰᱤ ᱵᱮᱥ᱾ ᱱᱤᱝᱠᱟᱹ ᱜᱮ ᱛᱤᱱᱟᱹᱜ ᱜᱟᱱ ᱯᱷᱮᱢᱮᱞᱤ ᱦᱚᱲ ᱵᱚ ᱛᱟᱦᱮᱱᱟ, ᱥᱟᱱᱟᱢ ᱠᱚᱜᱮ ᱱᱟᱯᱟᱭ ᱧᱚᱜ ᱵᱚ ᱛᱟᱦᱮᱱᱟ᱾ ᱟᱨ ᱦᱤᱡᱩᱜ ᱠᱟᱱ ᱫᱤᱱ ᱨᱮᱦᱚᱸ ᱱᱤᱝᱠᱟᱹ ᱜᱮ ᱟᱹᱰᱤ ᱵᱮᱥ ᱫᱷᱟᱨᱟ ᱵᱚ ᱛᱟᱦᱮᱱᱟ ᱥᱟᱱᱟᱢ ᱠᱚᱜᱮ᱾ ᱟᱨ ᱤᱥᱤᱱ ᱵᱟᱥᱟᱝ ᱠᱚ ᱦᱩᱭ ᱥᱟᱹᱛ ᱮᱱᱟ ᱥᱮ ᱵᱟᱝ? ᱟᱨ ᱱᱚᱣᱟ ᱟᱹᱛᱩ ᱫᱤᱥᱚᱢ ᱢᱟ ᱤᱥᱤᱱ ᱵᱟᱥᱟᱝ ᱠᱚᱫᱚ ᱟᱞᱮ ᱦᱚᱸ ᱦᱩᱭ ᱥᱟᱹᱛ ᱟᱠᱟᱱᱟ᱾ ᱦᱳᱭ, ᱟᱸᱡᱚᱢᱚᱜ ᱠᱟᱱ ᱜᱮᱭᱟ᱾ ᱳ, ᱟᱹᱰᱤ ᱵᱮᱥ᱾ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱦᱟᱸᱜ, ᱛᱮᱦᱮᱧ ᱢᱟ ᱢᱟᱭᱤᱠ ᱵᱟᱹᱧ ᱟᱹᱜᱩ ᱠᱟᱫᱟ᱾ ᱟᱨ ᱱᱚᱛᱮ ᱨᱮᱜᱮ ᱦᱟᱸᱜ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱱᱚᱰᱮᱧ ᱧᱮᱞ ᱠᱮᱫ ᱠᱷᱟᱱ ᱛᱟᱦᱚᱞᱮ ᱵᱮᱠᱟᱨ ᱱᱚᱛᱮ ᱟᱞᱮᱭᱟᱜ ᱱᱚᱣᱟ ᱪᱮᱫ ᱠᱚ ᱞᱟᱹᱭᱟ, ᱠᱟᱹᱴᱤᱡ ᱯᱨᱚᱵᱞᱮᱢ ᱦᱩᱭᱩᱜ ᱠᱟᱱᱟ᱾ ᱱᱮᱴᱣᱟᱨᱠ ᱱᱟᱥᱮᱱᱟᱜ ᱮ ᱯᱨᱚᱵᱞᱮᱢ ᱫᱟᱭ, ᱟᱨ ᱵᱟᱝ ᱱᱮᱴᱣᱟᱨᱠ ᱱᱟᱥᱮᱱᱟᱜ ᱠᱟᱹᱴᱤᱡ ᱯᱨᱚᱵᱞᱮᱢ ᱦᱩᱭᱩᱜ ᱠᱟᱱᱟ, ᱟᱨ ᱵᱟᱝᱠᱷᱟᱱ ᱫᱚ ᱴᱷᱤᱠ ᱜᱮᱭᱟ ᱢᱚᱴᱟᱢᱩᱴᱤ᱾ ᱱᱮᱴ ᱤᱥᱤᱱ ᱦᱩᱭᱩᱜ ᱠᱟᱱᱟ, ᱦᱮᱸ, ᱦᱮᱸ, ᱤᱥᱤᱱ ᱦᱩᱭᱩᱜ ᱠᱟᱱᱟ᱾ ᱳ, ᱟᱹᱰᱤ ᱵᱮᱥ᱾ ᱟᱞᱮ ᱠᱚᱣᱟᱜ ᱫᱚ ᱦᱟᱸᱜ ᱤᱥᱤᱱ ᱠᱚᱫᱚ ᱦᱩᱭ ᱥᱟᱹᱛ ᱟᱠᱟᱱᱟ ᱯᱨᱟᱭ᱾ ᱤᱧ ᱦᱩᱭ ᱥᱟᱹᱛ ᱠᱟᱛᱮᱫ ᱜᱮ ᱦᱟᱸᱜ ᱱᱚᱛᱮᱧ ᱦᱮᱡ ᱟᱠᱟᱱ ᱛᱟᱵᱚᱱᱟ᱾ ᱟᱨ ᱟᱞᱮ ᱱᱚᱛᱮ ᱫᱚ ᱦᱟᱸᱜ ᱚᱱᱛᱮ ᱨᱮᱫᱚ ᱪᱚᱠ ᱢᱮᱱᱟᱜᱼᱟ, ᱱᱚᱰᱮ ᱫᱚ ᱥᱠᱩᱞ ᱢᱮᱱᱟᱜᱼᱟ, ᱱᱚᱣᱟ ᱯᱟᱥᱮ ᱨᱮᱫᱚ ᱜᱨᱟᱣᱩᱱᱰ, ᱥᱠᱩᱞ ᱨᱮᱱᱟᱜ ᱡᱟᱦᱟᱸ ᱜᱨᱟᱣᱩᱱᱰ ᱠᱟᱱᱟ, ᱚᱱᱟ ᱜᱨᱟᱣᱩᱱᱰ ᱢᱮᱱᱟᱜᱼᱟ᱾ ᱟᱫᱚ ᱱᱚᱰᱮ ᱛᱮᱦᱮᱧ ᱫᱚ ᱦᱟᱸᱜ ᱫᱤᱱᱟᱹᱢ ᱜᱮ ᱞᱟᱭᱤᱴ ᱛᱟᱦᱮᱱᱟ, ᱞᱟᱭᱤᱴ ᱫᱚ ᱢᱤᱫᱴᱟᱝ ᱠᱟᱛᱮ ᱠᱚ, ᱞᱟᱭᱴᱤᱝ ᱵᱮᱵᱚᱥᱛᱷᱟ ᱫᱚ ᱢᱮᱱᱟᱜᱼᱟ ᱦᱟᱸᱜ᱾ ᱟᱫᱚᱧ ᱵᱷᱟᱹᱵᱤᱛ ᱠᱮᱫᱟ ᱱᱚᱛᱮ ᱨᱮᱜᱮ ᱦᱟᱸᱜ ᱞᱟᱭᱤᱵᱷ ᱤᱧ ᱪᱟᱹᱞᱩᱭᱟ, ᱟᱨ ᱱᱟᱥᱮᱱᱟᱜ ᱴᱷᱤᱠ ᱫᱚ ᱴᱷᱤᱠ ᱜᱮ ᱵᱩᱡᱷᱟᱹᱜ ᱠᱟᱱᱟ᱾ ᱛᱚ ᱱᱮᱴᱣᱟᱨᱠ ᱱᱟᱥᱮ ᱱᱟᱥᱮ ᱠᱟᱹᱴᱤᱡ ᱯᱨᱚᱵᱞᱮᱢ ᱦᱩᱭᱩᱜ ᱠᱟᱱᱟ᱾ ᱟᱨ ᱵᱟᱝᱠᱷᱟᱱ ᱫᱚ ᱤᱧᱟᱹᱜ ᱫᱚ ᱚᱱᱠᱟᱱᱟᱜ ᱧᱤᱫᱟᱹ 7-8 ᱵᱟᱡᱮ ᱞᱟᱭᱤᱵᱷ ᱪᱟᱹᱞᱩ ᱞᱮᱠᱟ ᱢᱟ ᱵᱟᱭ ᱦᱩᱭᱩᱜ ᱛᱤᱧᱟᱹ᱾ ᱢᱟᱱᱮ ᱟᱞᱮ ᱚᱲᱟᱜ ᱨᱮᱢᱟ ᱪᱮᱫ ᱤᱧ ᱢᱮᱱᱟ, ᱱᱮᱴᱣᱟᱨᱠ ᱨᱮᱱᱟᱜ ᱟᱹᱰᱤ ᱯᱨᱚᱵᱞᱮᱢ ᱦᱩᱭᱩᱜᱼᱟ᱾ ᱱᱚᱰᱮ ᱱᱟᱥᱮ ᱱᱟᱥᱮᱧ ᱧᱮᱞ ᱮᱫᱟ, ᱫᱮᱠᱷᱟᱣ ᱫᱟᱭ᱾ ᱱᱚᱰᱮ ᱦᱚᱸᱧ ᱧᱮᱞ ᱮᱫᱟ ᱱᱟᱥᱮ ᱱᱟᱥᱮ ᱱᱮᱴᱣᱟᱨᱠ ᱨᱮᱱᱟᱜ ᱯᱨᱚᱵᱞᱮᱢ ᱮ ᱫᱮᱠᱷᱟᱣ ᱫᱟᱭ᱾ ᱱᱤᱛ ᱤᱥᱤᱱ ᱠᱟᱱᱟ᱾ ᱟᱪᱪᱷᱟ, ᱟᱹᱰᱤ ᱵᱮᱥ᱾ ᱱᱚᱰᱮ ᱦᱚᱸ ᱢᱚᱴᱟᱢᱩᱴᱤ ᱢᱟᱱᱮ ᱠᱷᱩᱵ ᱥᱩᱵᱤᱫᱷᱟᱡᱚᱱᱚᱠ ᱫᱚ ᱵᱟᱹᱱᱩᱜᱼᱟ ᱚᱠᱟ ᱥᱮᱫ ᱨᱮᱦᱚᱸ, ᱮᱠᱢᱟᱛᱨᱚ ᱦᱟᱱᱛᱮ ᱨᱮᱜᱮ᱾ ᱚᱠᱟᱛᱮᱢ ᱥᱮᱱ ᱞᱮᱱᱟ? ᱱᱟᱣᱟ ᱠᱤᱪᱨᱤᱡ ᱮᱢ ᱦᱚᱨᱚᱜ ᱟᱠᱟᱫᱟ? ᱚᱠᱟ ᱛᱮᱦᱚᱸ ᱵᱟᱝ᱾ ᱛᱮᱦᱮᱧ ᱫᱚ ᱱᱚᱛᱮ ᱥᱚᱵᱽᱡᱤ ᱢᱟᱨᱠᱮᱴ ᱠᱚ, ᱟᱞᱮ ᱱᱚᱰᱮ ᱜᱮ ᱦᱟᱸᱜ ᱦᱩᱰᱤᱧ ᱥᱟᱺᱦᱤᱡ ᱢᱟᱨᱠᱮᱴ ᱞᱮᱠᱟ ᱛᱟᱨᱟᱥᱤᱧ ᱨᱮᱭᱟᱜ ᱵᱟᱹᱭᱥᱟᱹᱜᱼᱟ, ᱥᱚᱵᱽᱡᱤ ᱠᱚᱧ ᱠᱤᱨᱤᱧ ᱤᱫᱤ ᱠᱮᱫᱟ᱾ ᱟᱨ ᱟᱞᱮᱭᱟᱜ ᱱᱚᱣᱟ ᱪᱮᱫ ᱠᱚ ᱞᱟᱹᱭᱟ ᱠᱚ, ᱦᱩᱰᱤᱧ ᱥᱟᱺᱦᱤᱡ ᱢᱟᱨᱠᱮᱴ, ᱪᱟ ᱠᱚ ᱧᱩ ᱵᱟᱲᱟ ᱦᱟᱸᱜ ᱤᱧ ᱦᱮᱡ ᱮᱱᱟ᱾ ᱟᱫᱚ ᱚᱱᱟ ᱰᱨᱮᱥᱤᱝ ᱜᱮ ᱦᱟᱸᱜ ᱢᱮᱱᱟᱧᱟ, ᱚᱠᱟ ᱛᱮᱦᱚᱸ ᱵᱟᱹᱧ ᱪᱟᱞᱟᱣ ᱠᱟᱱᱟ ᱛᱮᱦᱮᱧ ᱫᱚ᱾ ᱱᱮᱴᱣᱟᱨᱠ ᱨᱮᱱᱟᱜ ᱠᱟᱹᱴᱤᱡ ᱯᱨᱚᱵᱞᱮᱢ, ᱡᱩᱫᱤᱭᱳ ᱢᱤᱫ ᱞᱮᱠᱟᱛᱮ ᱴᱷᱤᱠ ᱴᱷᱟᱠ ᱦᱩᱭᱩᱜ ᱠᱟᱱᱟ, ᱱᱮᱴᱣᱟᱨᱠ ᱠᱟᱹᱴᱤᱡ ᱯᱨᱚᱵᱞᱮᱢ ᱦᱩᱭᱩᱜ ᱠᱟᱱᱟ, ᱞᱟᱭᱤᱴ᱾ ᱡᱚᱛᱚ ᱠᱷᱚᱱᱟᱜ ᱥᱚᱢᱚᱥᱥᱟ ᱤᱧ ᱫᱚ ᱟᱹᱰᱤ ᱢᱩᱥᱠᱤᱞ᱾ ᱱᱚᱰᱮ ᱡᱩᱫᱤᱭᱳ ᱞᱟᱭᱤᱴ ᱠᱟᱛᱮ ᱤᱧ ᱦᱮᱡ ᱮᱱᱟ, ᱵᱮᱥ ᱫᱷᱟᱨᱟᱭ ᱥᱟᱵᱟᱭ, ᱨᱚᱯᱚᱲᱚᱜ ᱟᱹᱧ, ᱜᱟᱞᱢᱟᱨᱟᱣ ᱠᱚ ᱦᱩᱭᱩᱜᱼᱟ, ᱛᱚ ᱟᱹᱰᱤ ᱢᱩᱥᱠᱤᱞ ᱜᱮᱭᱟ᱾ ᱦᱚᱸᱜᱼᱚ ᱱᱚᱝᱠᱟᱜ ᱠᱟᱱᱟ ᱱᱮᱴᱣᱟᱨᱠ ᱨᱮᱱᱟᱜ᱾ ᱟᱹᱰᱤ ᱢᱩᱥᱠᱤᱞ ᱛᱮ᱾ ᱟᱹᱰᱤ ᱢᱩᱥᱠᱤᱞ ᱜᱤᱧ ᱵᱩᱡᱷᱟᱹᱣ ᱮᱫᱟ᱾ ᱦᱳᱭ, ᱱᱟᱥᱮ ᱱᱮᱴᱣᱟᱨᱠ ᱯᱨᱚᱵᱞᱮᱢ ᱦᱩᱭᱩᱜ ᱠᱟᱱᱟ, ᱟᱹᱰᱤ ᱛᱮᱫ ᱜᱮ, ᱱᱟᱥᱮ ᱫᱚ ᱵᱟᱝ, ᱟᱹᱰᱤ ᱛᱮᱫ ᱜᱮ ᱯᱨᱚᱵᱞᱮᱢ ᱦᱩᱭᱩᱜ ᱠᱟᱱᱟ᱾ ᱱᱟᱥᱮ ᱫᱚ ᱵᱟᱝ, ᱟᱹᱰᱤ ᱛᱮᱫ ᱜᱮ ᱯᱨᱚᱵᱞᱮᱢ ᱦᱩᱭᱩᱜ ᱠᱟᱱᱟ᱾ ᱠᱳᱱᱳ ᱢᱟᱱᱮ, ᱧᱤᱫᱟᱹ 7-8 ᱵᱟᱡᱮ ᱟᱹᱭᱩᱵ ᱥᱮᱫ ᱠᱷᱚᱱᱟᱜ ᱫᱚ ᱤᱧᱟᱹᱜ ᱫᱚ ᱢᱤᱫᱴᱟᱝ ᱥᱩᱵᱤᱫᱷᱟ ᱜᱮ ᱵᱟᱝ ᱦᱩᱭᱩᱜᱼᱟ᱾ ᱮᱠᱢᱟᱛᱨᱚ ᱛᱟᱨᱟᱥᱤᱧ 3-4 ᱵᱟᱡᱮ ᱥᱮᱫ ᱠᱷᱚᱱᱟᱜ ᱴᱷᱤᱠ ᱜᱮᱭᱟ, ᱚᱱᱟ ᱵᱟᱲᱜᱮ ᱞᱟᱛᱟᱨ ᱫᱷᱟᱨᱮ ᱪᱟᱣ ᱠᱟᱛᱮᱫ᱾ ᱟᱨ ᱱᱚᱰᱮ ᱡᱩᱫᱤᱭᱳ ᱞᱟᱭᱴᱤᱝ ᱵᱮᱵᱚᱥᱛᱷᱟ ᱛᱟᱦᱮᱸ ᱠᱟᱱᱟ, ᱵᱷᱟᱹᱵᱤᱛ ᱞᱮᱫᱟ ᱵᱮᱥ ᱫᱷᱟᱨᱟ ᱦᱟᱸᱜ ᱟᱯᱮ ᱠᱚ ᱥᱟᱞᱟᱜ ᱨᱚᱯᱚᱲ ᱦᱩᱭᱩᱜᱼᱟ᱾ ᱛᱮᱦᱮᱧ ᱚᱠᱚᱭ ᱦᱚᱸ ᱞᱟᱭᱤᱵᱷ ᱨᱮ ᱚᱱᱟ ᱴᱟᱭᱤᱢ ᱵᱟᱝ ᱠᱚ ᱦᱮᱡ ᱟᱠᱟᱱᱟ, ᱛᱟᱦᱚᱞᱮᱧ ᱞᱟᱭᱤᱵᱷ ᱞᱟᱹᱜᱤᱫ᱾ ᱛᱚ ᱜᱚᱲᱚ ᱜᱮ ᱵᱟᱭ ᱮᱢᱚᱜ ᱠᱟᱱᱟ ᱱᱮᱴᱣᱟᱨᱠ ᱨᱮᱱᱟᱜ᱾ ᱟᱞᱮ ᱟᱹᱛᱩ ᱨᱮᱢᱟ ᱠᱚᱴᱷᱤᱱ ᱥᱚᱢᱚᱥᱥᱟ ᱜᱮᱭᱟ, ᱟᱹᱰᱤ ᱥᱚᱢᱚᱥᱥᱟ ᱜᱮᱭᱟ᱾ ᱱᱟᱥᱮ ᱱᱟᱥᱮ ᱫᱚ ᱵᱟᱝ, ᱟᱹᱰᱤ ᱵᱟᱹᱲᱛᱤ ᱜᱮ ᱯᱨᱚᱵᱞᱮᱢ ᱦᱩᱭᱩᱜ ᱠᱟᱱᱟ᱾ ᱚᱸᱰᱮ ᱪᱮᱛᱟᱱ ᱨᱮᱧ ᱛᱩᱞ ᱫᱚᱦᱚ ᱞᱮᱫ ᱠᱷᱟᱱ ᱫᱚ ᱚᱸᱰᱮ ᱢᱟ ᱵᱟᱹᱲᱛᱤ, ᱱᱚᱰᱮ ᱠᱟᱹᱴᱤᱡ, ᱱᱚᱰᱮ ᱢᱟ ᱤᱧᱟᱹᱜ ᱯᱷᱮᱥ ᱴᱟᱜ ᱢᱟᱱᱮ ᱵᱮᱥ ᱥᱟᱺᱦᱤᱡ ᱵᱟᱭ ᱧᱮᱞᱚᱜ ᱠᱟᱱᱟ᱾ ᱱᱚᱰᱮ ᱫᱚ ᱠᱟᱹᱴᱤᱡ ᱡᱟᱭᱦᱳᱠ ᱴᱷᱤᱠ ᱴᱷᱟᱠ ᱛᱟᱦᱮᱸ ᱠᱟᱱᱟ᱾ ᱪᱮᱛᱟᱱ ᱨᱮ ᱛᱤᱸᱜᱩ ᱠᱟᱛᱮ ᱡᱚᱠᱷᱚᱱᱤᱧ ᱛᱟᱦᱮᱸ ᱠᱟᱱᱟ, ᱩᱱ ᱢᱟ ᱤᱧ ᱯᱚᱨᱤᱥᱠᱟᱨᱤᱧ ᱧᱮᱞᱚᱜ ᱠᱟᱱ ᱠᱷᱟᱱ ᱱᱮᱴᱣᱟᱨᱠ ᱜᱚᱲᱚ ᱵᱟᱭ ᱮᱢᱚᱜ ᱠᱟᱱᱟᱭ, ᱟᱨ ᱱᱚᱰᱮ ᱯᱚᱨᱤᱥᱠᱟᱨ ᱧᱮᱞᱚᱜ ᱠᱟᱱ ᱠᱷᱟᱱ ᱱᱮᱴᱣᱟᱨᱠ ᱜᱚᱲᱚᱭ ᱮᱢᱚᱜ ᱠᱟᱱᱟᱭ᱾ ᱟᱹᱰᱤ ᱢᱩᱥᱠᱤᱞ᱾ ᱟᱨ ᱱᱚᱝᱠᱟ ᱠᱟᱛᱮ ᱡᱚᱠᱷᱚᱱᱤᱧ ᱤᱭᱟᱹᱭᱮᱫᱟ, ᱩᱱ ᱫᱚ ᱱᱮᱴᱣᱟᱨᱠ ᱨᱮᱱᱟᱜ ᱯᱨᱚᱵᱞᱮᱢ ᱦᱤᱡᱩᱜ ᱠᱟᱱᱟ᱾ ᱱᱚᱝᱠᱟ ᱠᱟᱛᱮ ᱡᱚᱠᱷᱚᱱᱤᱧ ᱫᱚᱦᱚᱭᱮᱫᱟ, ᱛᱚᱠᱷᱚᱱ ᱫᱚ ᱱᱮᱴᱣᱟᱨᱠ ᱵᱟᱭ ᱤᱭᱟᱹᱜ ᱠᱟᱱᱟᱭ, ᱜᱚᱲᱚ ᱵᱟᱭ ᱮᱢᱚᱜ ᱠᱟᱱᱟ᱾ ᱟᱨ ᱱᱤᱝᱠᱟᱹ ᱠᱟᱛᱮ ᱤᱧ ᱫᱚᱦᱚᱭᱮᱫ ᱠᱷᱟᱱ ᱫᱚ ᱠᱳᱱᱳ ᱯᱨᱚᱵᱞᱮᱢ ᱵᱟᱝ ᱦᱩᱭᱩᱜ ᱠᱟᱱᱟ᱾ ᱢᱟᱱᱮ ᱪᱮᱫ ᱮᱢ ᱞᱟᱹᱭᱟ, ᱟᱹᱰᱤ ᱢᱩᱥᱠᱤᱞ ᱜᱮᱭᱟ᱾ ᱠᱚᱯᱟᱞ ᱨᱮ ᱡᱟ ᱢᱮᱱᱟᱜᱼᱟ ᱤᱱᱠᱟᱹ ᱜᱮ ᱦᱩᱭᱩᱜ ᱠᱟᱱᱟ, ᱥᱩᱵᱤᱫᱷᱟᱡᱚᱱᱚᱠ ᱵᱟᱹᱱᱩᱜ ᱚᱠᱟ ᱨᱮᱦᱚᱸ᱾ ᱱᱤᱛ ᱫᱷᱟᱹᱵᱤᱡ ᱢᱟ ᱦᱚᱲ ᱫᱚᱠᱚ ᱡᱚᱲᱟᱣ ᱟᱠᱟᱱ ᱛᱟᱵᱚᱱᱟ ᱟᱹᱰᱤ ᱜᱟᱱ ᱦᱚᱲ ᱜᱮ, 19 ᱡᱚᱱ ᱞᱮᱠᱟ ᱠᱚ ᱧᱮᱞᱚᱜ ᱠᱟᱱᱟ, ᱮᱱᱛᱮ ᱨᱮᱦᱚᱸ ᱚᱠᱚᱭ ᱦᱚᱸ ᱵᱟᱝ ᱠᱚ ᱠᱚᱢᱮᱱᱴ ᱮᱫᱟ᱾ ᱟᱨ ᱟᱵᱚᱱᱤᱡ ᱡᱷᱚᱢᱩᱞᱤ ᱥᱚᱨᱮᱱ ᱵᱞᱚᱜ ᱜᱮ ᱟᱹᱰᱤ ᱜᱟᱱᱮ ᱠᱚᱢᱮᱱᱴ ᱠᱮᱫ ᱛᱟᱵᱚᱱᱟ, ᱟᱹᱰᱤ ᱵᱮᱥ, ᱟᱭᱢᱟ ᱟᱭᱢᱟ ᱥᱟᱨᱦᱟᱣ ᱤᱧ ᱮᱢᱟᱭᱟ᱾ ᱟᱨ ᱱᱤᱝᱠᱟᱹ ᱜᱮ ᱟᱹᱰᱤ ᱱᱟᱯᱟᱭ ᱠᱚᱢᱮᱱᱴ ᱛᱟᱵᱚᱱ ᱯᱮ᱾ ᱟᱨᱦᱚᱸ ᱛᱤᱱᱟᱹᱜ ᱜᱟᱱ ᱯᱮ ᱠᱚᱭᱚᱜ ᱟᱠᱟᱫᱟ, ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱠᱟᱱ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱯᱮ ᱠᱚᱣᱟᱜ ᱦᱚᱸ ᱪᱮᱱᱮᱞ ᱢᱮᱱᱟᱜ ᱠᱷᱟᱱ, ᱞᱟᱹᱭ ᱛᱟᱵᱚᱱ ᱯᱮ ᱟᱯᱮ ᱠᱚᱣᱟᱜ ᱪᱮᱱᱮᱞ ᱨᱮᱦᱚᱸ ᱪᱟᱞᱟᱣ ᱦᱩᱭᱩᱜᱼᱟ᱾ ᱟᱨ ᱵᱷᱤᱰᱤᱭᱳ ᱠᱚ ᱥᱟᱯᱳᱨᱴ ᱮᱢ ᱦᱩᱭᱩᱜᱼᱟ, ᱜᱚᱲᱚ ᱮᱢ ᱦᱩᱭᱩᱜᱼᱟ ᱥᱟᱱᱟᱢ ᱞᱮᱠᱟᱱᱟᱜ ᱜᱮ᱾ ᱛᱚ ᱭᱟᱨ ᱜᱟᱛᱮ ᱠᱚ, ᱪᱮᱫ ᱤᱧ ᱢᱮᱱ ᱛᱟᱵᱚᱱᱟ, ᱦᱚᱸᱜᱼᱚ ᱱᱚᱝᱠᱟᱱ ᱯᱚᱨᱤᱥᱛᱷᱤᱛᱤ ᱠᱟᱱᱟ᱾ ᱛᱟᱭᱱᱚᱢ ᱨᱮ ᱵᱚᱸᱜᱟ ᱥᱚᱱᱟᱢᱟᱞᱟ ᱵᱞᱚᱜ, ᱵᱚᱸᱜᱟ ᱢᱟ ᱵᱟᱹᱱᱩᱜ, ᱥᱠᱩᱞ ᱠᱟᱱᱟ᱾ ᱟᱨ ᱵᱚᱸᱜᱟ ᱫᱚ ᱵᱟᱹᱱᱩᱜ ᱮᱭᱟ ᱱᱚᱰᱮ᱾ ᱥᱩᱨ ᱨᱮᱜᱮ ᱚᱱᱮ ᱪᱚᱠ ᱧᱮᱞᱚᱜ ᱠᱟᱱᱟ, ᱱᱚᱰᱮ ᱢᱟ ᱫᱟᱨᱮ ᱠᱚᱠᱚ ᱨᱚᱦᱚᱭ ᱠᱟᱫᱟ ᱠᱚ, ᱱᱚᱜᱼᱚ ᱱᱚᱣᱟ ᱠᱚᱨᱮ ᱥᱠᱩᱞ ᱠᱟᱱᱟ ᱦᱟᱸᱜ᱾ ᱟᱨ ᱚᱱᱮ ᱦᱟᱸᱰᱮ ᱞᱟᱭᱤᱴ ᱧᱮᱞᱚᱜ ᱠᱟᱱ ᱫᱚ, ᱚᱸᱰᱮ ᱫᱚ ᱪᱟᱭᱮᱨ ᱫᱚᱠᱟᱱ ᱠᱟᱱᱟ, ᱚᱸᱰᱮ ᱫᱚ ᱡᱤᱞ ᱫᱚᱠᱟᱱ ᱢᱮᱱᱟᱜᱼᱟ, ᱚᱸᱰᱮ ᱫᱚ ᱰᱟᱠᱛᱟᱨ ᱚᱲᱟᱜ ᱢᱮᱱᱟᱜᱼᱟ᱾ ᱟᱨ ᱦᱟᱱᱮ ᱦᱟᱱᱛᱮ ᱨᱮ ᱡᱟᱦᱟᱸ ᱧᱮᱞᱚᱜ ᱠᱟᱱᱟ, ᱦᱟᱱᱮ ᱞᱟᱭᱤᱴ ᱧᱮᱞᱚᱜ ᱠᱟᱱᱟ, ᱚᱱᱛᱮ ᱨᱮᱫᱚ ᱥᱚᱵᱽᱡᱤ ᱫᱚᱠᱟᱱ ᱟᱨ ᱨᱤᱪᱟᱨᱡᱽ ᱫᱚᱠᱟᱱ ᱢᱮᱱᱟᱜᱼᱟ ᱟᱨ ᱡᱤᱞ ᱫᱚᱠᱟᱱ ᱢᱮᱱᱟᱜᱼᱟ, ᱤᱱᱟᱹᱜᱮ ᱦᱟᱸᱜ᱾ ᱟᱨ ᱪᱟ ᱫᱚᱠᱟᱱ ᱚᱸᱰᱮ ᱵᱟᱨᱭᱟ ᱢᱮᱱᱟᱜᱼᱟ, ᱟᱨ ᱰᱟᱠᱛᱟᱨ ᱚᱲᱟᱜ ᱢᱮᱱᱟᱜᱼᱟ, ᱥᱮᱞᱩᱱ ᱫᱚᱠᱟᱱ ᱢᱮᱱᱟᱜᱼᱟ, ᱥᱟᱭᱠᱮᱞ ᱫᱚᱠᱟᱱ ᱢᱮᱱᱟᱜᱼᱟ᱾ ᱟᱨ ᱱᱚᱛᱮ ᱫᱚ ᱧᱩᱛ ᱜᱮᱭᱟ, ᱱᱚᱣᱟ ᱫᱚ ᱥᱠᱩᱞ ᱠᱟᱱᱟ ᱦᱟᱸᱜ᱾ ᱟᱨ ᱱᱚᱛᱮ ᱫᱚ ᱧᱩᱛ ᱜᱮᱭᱟ, ᱱᱚᱰᱮ ᱵᱟᱨᱭᱟ ᱯᱮᱭᱟ ᱫᱟᱨᱮ ᱠᱚ ᱨᱚᱦᱚᱭ ᱠᱟᱫᱟ ᱠᱚ᱾ ᱱᱚᱜᱼᱚᱭ ᱪᱮᱫ ᱫᱟᱨᱮ ᱠᱟᱱ ᱪᱚ, ᱠᱟᱞᱟᱨᱤᱝ ᱜᱮᱭᱟ, ᱥᱟᱠᱟᱢ ᱠᱚ ᱦᱮᱸᱫᱮ ᱧᱚᱜ ᱜᱮᱭᱟ, ᱢᱟᱱᱮ ᱦᱟᱹᱨᱭᱟᱹᱲ ᱫᱚ ᱵᱟᱝ ᱦᱟᱹᱨᱭᱟᱹᱲᱟ, ᱦᱮᱸᱫᱮ ᱧᱚᱜ ᱜᱮᱭᱟ᱾ ᱟᱨ ᱚᱱᱛᱮ ᱫᱚ ᱤᱧᱦᱚᱸ ᱥᱤᱧ ᱵᱮᱲᱟ ᱵᱟᱹᱧ ᱦᱮᱡ ᱵᱟᱲᱟ ᱟᱠᱟᱱᱟ ᱱᱚᱣᱟ ᱠᱚᱨᱮ᱾ ᱥᱠᱩᱞ ᱨᱮ ᱵᱟᱝ ᱠᱚ ᱛᱟᱦᱮᱱᱟ ᱢᱮᱱᱟ ᱠᱚ᱾ ᱦᱮᱸ, ᱚᱱᱟ ᱢᱟ ᱠᱟᱛᱷᱟ ᱠᱟᱱᱟ, ᱥᱠᱩᱞ ᱨᱮ ᱵᱚᱸᱜᱟ ᱠᱚ ᱛᱟᱦᱮᱱᱟ ᱢᱮᱱᱟ ᱠᱚ᱾ ᱦᱮᱸ, ᱚᱱᱟ ᱫᱚ ᱠᱟᱛᱷᱟ ᱠᱟᱱ ᱜᱮᱭᱟ, ᱵᱚᱸᱜᱟ ᱠᱚᱠᱚ ᱛᱟᱦᱮᱱ ᱜᱮᱭᱟ᱾ ᱟᱨ ᱥᱠᱩᱞ ᱫᱚ ᱵᱮᱥᱤᱠᱟᱞᱤ, ᱪᱮᱫ ᱠᱚ ᱞᱟᱹᱭᱟ ᱠᱚ, ᱢᱟᱨᱜᱷᱟᱴᱤ ᱥᱚᱥᱟᱱ ᱨᱮᱜᱮ ᱵᱮᱱᱟᱜᱼᱟ ᱛᱚ᱾ ᱟᱫᱚ ᱛᱟᱦᱮᱸ ᱫᱚᱠᱚ ᱛᱟᱦᱮᱱ ᱜᱮᱭᱟ ᱠᱚ, ᱞᱟᱹᱭᱟ ᱠᱚ, ᱦᱟᱯᱮ ᱢᱮᱫ ᱛᱮᱫᱚ ᱵᱟᱝ ᱵᱚ ᱧᱮᱞ ᱵᱟᱲᱟ ᱟᱠᱟᱫ ᱠᱚᱣᱟ᱾ ᱥᱮᱯᱮ ᱧᱮᱞ ᱵᱟᱲᱟ ᱟᱠᱟᱫ ᱠᱚᱣᱟ? ᱤᱧ ᱢᱟ ᱵᱟᱹᱧ ᱧᱮᱞ ᱵᱟᱲᱟ ᱟᱠᱟᱫ ᱠᱚᱣᱟ᱾ ᱞᱟᱹᱭ ᱫᱚᱠᱚ ᱞᱟᱹᱭ ᱜᱮᱭᱟ ᱠᱚ, ᱵᱟᱝ ᱞᱟᱹᱭ ᱫᱚ ᱵᱟᱝ᱾ ᱟᱞᱮ ᱡᱚᱠᱷᱚᱱ ᱡᱟᱦᱟᱸ ᱴᱷᱮᱱ ᱦᱳᱥᱴᱮᱞ ᱞᱮ ᱛᱟᱦᱮᱸ ᱠᱟᱱ ᱛᱟᱦᱮᱸᱫ, ᱚᱸᱰᱮ ᱢᱟ ᱧᱤᱫᱟᱹ 10, 11, 12 ᱵᱟᱡᱮ ᱠᱷᱟᱱ ᱜᱮ ᱦᱟᱲ ᱦᱟᱲ, ᱦᱟᱲ ᱦᱟᱲ, ᱦᱟᱲ ᱦᱟᱲ ᱚᱱᱠᱟ ᱴᱤᱝ ᱪᱮᱛᱟᱱ ᱛᱮ, ᱡᱟᱦᱟᱸ ᱴᱤᱝ ᱛᱟᱦᱮᱸ ᱠᱟᱱᱟ, ᱴᱤᱝ ᱪᱮᱛᱟᱱ ᱛᱮ ᱪᱤᱞᱤ ᱪᱚᱭ ᱫᱟᱹᱲ ᱠᱮᱭᱟ, ᱵᱟᱝ ᱪᱚ ᱥᱟᱨᱜᱟ ᱜᱩᱰᱩ ᱠᱚᱠᱚ, ᱵᱟᱝ ᱪᱚ ᱯᱩᱥᱤ ᱠᱚᱠᱚ ᱫᱟᱹᱲ ᱟᱹᱪᱩᱨ ᱠᱚᱜᱼᱟ᱾ ᱟᱫᱚ ᱩᱱᱠᱩ ᱜᱮᱠᱚ ᱵᱚᱸᱜᱟ ᱠᱚᱜᱼᱟ ᱥᱮ ᱪᱤᱠᱟᱹ ᱠᱚᱜᱼᱟ ᱠᱚ, ᱩᱱᱟᱹᱜ ᱵᱟᱲᱟᱭ ᱵᱟᱹᱱᱩᱜᱼᱟ᱾ ᱟᱨ ᱱᱚᱛᱮ ᱫᱚ ᱦᱚᱸᱜᱼᱚ ᱱᱚᱝᱠᱟ ᱥᱠᱩᱞ ᱫᱚ ᱯᱩᱨᱟᱹᱴᱟ ᱜᱮᱭᱟ᱾ ᱚᱸᱰᱮ ᱢᱤᱫᱴᱟᱝ, ᱵᱟᱨᱭᱟ, ᱯᱮᱭᱟ, ᱯᱩᱱᱭᱟ ᱠᱞᱟᱥᱨᱩᱢ ᱢᱮᱱᱟᱜᱼᱟ᱾ ᱦᱟᱸᱰᱮ ᱫᱚ ᱚᱯᱷᱤᱥ ᱨᱩᱢ ᱠᱟᱱᱟ ᱟᱨ ᱪᱮᱛᱟᱱ ᱨᱮᱦᱚᱸ ᱪᱮᱫ ᱠᱚ ᱞᱟᱹᱭᱟ ᱠᱚ, ᱠᱞᱟᱥᱨᱩᱢ ᱢᱮᱱᱟᱜᱼᱟ᱾ ᱟᱨ ᱦᱟᱱᱟ ᱫᱷᱟᱨᱮ ᱦᱚᱸ ᱥᱠᱩᱞ ᱢᱮᱱᱟᱜᱼᱟ, ᱚᱱᱮ ᱚᱱᱟ ᱫᱷᱟᱨᱮ ᱦᱚᱸ ᱥᱠᱩᱞ ᱢᱮᱱᱟᱜᱼᱟ᱾ ᱟᱨ ᱦᱟᱱᱟ ᱫᱷᱟᱨᱮ ᱫᱚ ᱦᱳᱥᱴᱮᱞ ᱱᱤᱭᱟᱹ ᱥᱮᱨᱢᱟ ᱜᱮ ᱦᱟᱸᱜ ᱵᱮᱵᱚᱥᱛᱷᱟ ᱢᱮᱱᱟᱜᱼᱟ, ᱦᱳᱭ, ᱵᱮᱱᱟᱣ ᱠᱟᱱᱟ᱾ ᱟᱨ ᱱᱚᱣᱟ ᱥᱟᱱᱛᱟᱲᱤ ᱛᱮᱜᱮ ᱱᱚᱰᱮ ᱫᱚ, ᱱᱚᱣᱟ ᱛᱤᱱ ᱢᱟᱨᱟᱝ ᱥᱠᱩᱞ ᱧᱮᱞᱚᱜ ᱠᱟᱱᱟ, ᱱᱚᱣᱟ ᱫᱚ ᱯᱤᱭᱳᱨ ᱥᱟᱱᱛᱟᱲᱤ ᱛᱮᱜᱮ, ᱚᱞᱪᱤᱠᱤ ᱛᱮᱜᱮ ᱦᱟᱸᱜ ᱯᱷᱮᱰᱟᱛ ᱠᱷᱚᱱᱟᱜ ᱢᱮᱱᱟᱜᱼᱟ ᱢᱟᱫᱽᱫᱷᱚᱢᱤᱠ ᱫᱷᱟᱹᱵᱤᱡ᱾ ᱢᱟᱱᱮ 10 ᱠᱞᱟᱥ ᱫᱷᱟᱹᱵᱤᱡ ᱯᱷᱮᱰᱟᱛ ᱠᱷᱚᱱᱟᱜ ᱜᱮ ᱢᱮᱱᱟᱜᱼᱟ ᱪᱤᱠᱤ ᱛᱮᱜᱮ᱾ ᱵᱚᱛᱚᱨ ᱮᱱᱟᱢ ᱥᱮ ᱵᱟᱝ? ᱵᱟᱹᱧ ᱵᱚᱛᱚᱨᱚᱜ ᱠᱟᱱᱟ, ᱱᱤᱛᱚᱜ ᱟᱹᱰᱤ ᱜᱟᱱ ᱦᱚᱲ ᱢᱮᱱᱟᱜ ᱠᱚᱣᱟ᱾ ᱮᱠᱞᱟᱧ ᱛᱟᱦᱮᱸ ᱞᱮᱱᱠᱷᱟᱱᱤᱧ ᱵᱚᱛᱚᱨ ᱠᱚᱜᱼᱟ, ᱛᱚ ᱵᱟᱹᱧ ᱵᱚᱛᱚᱨ ᱟᱠᱟᱱᱟ᱾ ᱟᱨ ᱵᱟᱹᱧ ᱵᱚᱛᱚᱨᱚᱜᱼᱟ ᱫᱚᱢᱮ ᱫᱚ ᱩᱱᱠᱩ ᱫᱚ, ᱢᱮᱫ ᱛᱮ ᱵᱟᱹᱧ ᱧᱮᱞ ᱞᱮᱠᱚ ᱠᱷᱟᱱ ᱫᱚᱢᱮ ᱵᱟᱹᱧ ᱵᱚᱛᱚᱨ ᱟᱠᱚ ᱜᱮᱭᱟ᱾ ᱱᱚᱣᱟ ᱥᱠᱩᱞ ᱨᱮᱫᱚ ᱟᱞᱮ ᱞᱮ ᱛᱟᱦᱮᱸ ᱵᱟᱲᱟ ᱟᱠᱟᱱᱟ 12ᱴᱟ 1ᱴᱟ, ᱮᱠᱞᱟ ᱦᱚᱸᱧ ᱦᱮᱡ ᱵᱟᱲᱟ ᱟᱠᱟᱱᱟ, ᱛᱟᱦᱮᱸ ᱵᱟᱲᱟ ᱦᱩᱭ ᱟᱠᱟᱱᱟ, ᱡᱟᱹᱯᱤᱫ ᱵᱟᱲᱟ ᱦᱩᱭ ᱟᱠᱟᱱᱟ ᱠᱳᱱᱳ ᱠᱳᱱᱳ ᱥᱚᱢᱚᱭ᱾ ᱡᱚᱠᱷᱚᱱ ᱰᱟᱺᱜᱩᱣᱟᱹᱧ ᱛᱟᱦᱮᱸ ᱠᱟᱱᱟ ᱛᱚᱠᱷᱚᱱ ᱵᱤᱫᱟᱹᱞ ᱨᱮ, ᱰᱟᱺᱜᱩᱣᱟᱹ ᱡᱚᱠᱷᱚᱱᱤᱧ ᱛᱟᱦᱮᱸ ᱠᱟᱱᱟ, ᱚᱲᱟᱜ ᱨᱮᱠᱚ ᱦᱩᱵ ᱜᱮ ᱛᱟᱦᱮᱸᱫ, ᱫᱩᱣᱟᱹᱨ ᱠᱚ ᱦᱩᱵ ᱜᱮ ᱛᱟᱦᱮᱸᱫ, ᱟᱫᱚ ᱛᱟᱦᱮᱱ ᱡᱟᱭᱜᱟ ᱵᱟᱝ ᱛᱟᱦᱮᱸ ᱠᱟᱱᱟ, ᱚᱠᱚᱭᱟᱜ ᱚᱲᱟᱜ ᱨᱮᱢ ᱛᱟᱦᱮᱱᱟ, ᱱᱚᱰᱮ ᱦᱮᱡ ᱠᱟᱛᱮ ᱡᱟᱹᱯᱤᱫ ᱵᱟᱲᱟ ᱦᱩᱭ ᱠᱟᱱᱟ᱾ ᱢᱟᱲᱟᱝ ᱡᱚᱠᱷᱚᱱ ᱰᱟᱺᱜᱩᱣᱟᱹᱧ ᱛᱟᱦᱮᱸ ᱠᱟᱱᱟ, ᱯᱨᱳᱜᱨᱟᱢ ᱠᱚ ᱡᱚᱠᱷᱚᱱ ᱪᱟᱞᱟᱣ ᱵᱟᱲᱟ ᱦᱩᱭ ᱠᱚᱜᱼᱟ, ᱚᱨᱠᱮᱥᱴᱟᱨ ᱧᱮᱞ ᱠᱚ ᱡᱚᱠᱷᱚᱱ ᱪᱟᱞᱟᱣ ᱵᱟᱲᱟ ᱦᱩᱭ ᱠᱚᱜᱼᱟ, ᱛᱚᱠᱷᱚᱱ ᱚᱲᱟᱜ ᱨᱮ ᱵᱟᱝ ᱠᱚ ᱡᱷᱤᱡ ᱜᱮ ᱛᱟᱦᱮᱸᱫ, ᱟᱫᱚ ᱱᱚᱰᱮ ᱜᱮ ᱦᱮᱡ ᱠᱟᱛᱮ ᱡᱟᱹᱯᱤᱫ ᱦᱩᱭ ᱠᱚᱜ ᱛᱟᱦᱮᱸᱫ᱾ ᱟᱫᱚ ᱚᱱᱟᱛᱮ ᱵᱟᱹᱧ ᱵᱚᱛᱚᱨᱚᱜ ᱠᱟᱱᱟ᱾ ᱟᱨ ᱛᱟᱨᱯᱚᱨ ᱦᱩᱭᱩᱜ ᱠᱟᱱᱟ, ᱟᱞᱮ ᱟᱹᱛᱩ ᱨᱮᱱᱟᱜ ᱥᱠᱩᱞ ᱠᱟᱱᱟ ᱱᱚᱣᱟ, ᱮᱴᱟᱜ ᱥᱠᱩᱞ ᱫᱚ ᱵᱟᱝ ᱠᱟᱱᱟ᱾ ᱟᱨ ᱵᱚᱛᱚᱨ ᱫᱚ ᱚᱱᱟᱛᱮ ᱵᱟᱹᱧ ᱵᱚᱛᱚᱨᱚᱜ ᱠᱟᱱᱟ᱾ ᱟᱨᱦᱚᱸ ᱱᱮᱴᱣᱟᱨᱠ ᱨᱮᱱᱟᱜ ᱯᱨᱚᱵᱞᱮᱢ ᱮ ᱦᱤᱡᱩᱜ ᱮᱫ ᱛᱟᱵᱚᱱᱟᱭ᱾ ᱱᱟᱥᱮ ᱱᱟᱥᱮ ᱡᱷᱚᱛᱚ ᱠᱷᱚᱱᱟᱜ ᱮᱴᱠᱮᱴᱚᱬᱮ ᱫᱚ ᱵᱩᱡᱷᱟᱹᱜ ᱠᱟᱱᱟ, ᱪᱮᱫ ᱵᱟᱲᱟᱭᱟᱯᱮ, ᱱᱚᱰᱮ ᱱᱮᱴᱣᱟᱨᱠ ᱢᱟᱡᱷᱮ ᱢᱟᱡᱷᱮ ᱯᱨᱚᱵᱞᱮᱢᱚᱜ ᱠᱟᱱᱟ, ᱪᱟᱠᱟ ᱫᱚᱢᱮ ᱟᱹᱪᱩᱨ ᱥᱟᱨᱪᱤᱝᱚᱜ ᱠᱟᱱᱟ, ᱱᱚᱜᱼᱚ ᱱᱚᱝᱠᱟ ᱥᱚᱢᱚᱥᱥᱟ ᱠᱟᱱᱟ᱾ ᱟᱨ ᱵᱟᱝᱠᱷᱟᱱ ᱡᱷᱚᱛᱚ ᱜᱮ ᱴᱷᱤᱠ ᱜᱮᱭᱟ᱾ ᱟᱨ ᱠᱚᱢᱮᱱᱴ ᱢᱟ ᱵᱟᱠᱚ ᱠᱚᱢᱮᱱᱴ ᱮᱫᱟ, ᱟᱹᱰᱤ ᱜᱟᱱ ᱦᱚᱲ ᱠᱚ ᱠᱚᱭᱚᱜ ᱟᱠᱟᱫᱟ, 12 ᱡᱚᱱ ᱠᱚ ᱱᱤᱛ ᱢᱟᱠᱚ ᱩᱫᱩᱜᱚᱜ ᱠᱟᱱᱟ᱾ ᱟᱨ ᱮᱠᱞᱟ ᱥᱩᱢᱩᱝ ᱜᱮᱢ ᱠᱚᱢᱮᱱᱴ ᱮᱫ ᱛᱟᱵᱚᱱᱟ, ᱟᱹᱰᱤ ᱟᱹᱰᱤ ᱥᱟᱨᱦᱟᱣ᱾ ᱩᱱ ᱜᱷᱟᱹᱲᱤᱡ ᱵᱟᱝ ᱠᱚ ᱠᱚᱢᱮᱱᱴ ᱮᱫ ᱜᱮᱭᱟ, ᱱᱤᱛ ᱦᱚᱸ ᱵᱟᱝ ᱠᱚ ᱠᱚᱢᱮᱱᱴ ᱜᱮᱭᱟ᱾ ᱠᱚᱢᱮᱱᱴ ᱛᱟᱵᱚᱱ ᱯᱮ, ᱛᱤᱱᱟᱹᱜ ᱜᱟᱱ ᱦᱚᱲ ᱡᱚᱲᱟᱣ ᱨᱮ ᱢᱮᱱᱟᱜ ᱯᱮᱭᱟ᱾ ᱦᱟᱭ ᱦᱮᱞᱳ ᱨᱮᱦᱚᱸ ᱠᱚᱢᱮᱱᱴ ᱛᱟᱵᱚᱱ ᱯᱮ, ᱟᱨ ᱚᱠᱚᱭ ᱚᱠᱟ ᱠᱷᱚᱱᱟᱜ ᱯᱮ ᱧᱮᱞᱮᱫ ᱛᱟᱵᱚᱱᱟ, ᱱᱟᱥᱮᱱᱟᱜ ᱠᱟᱹᱴᱤᱡ ᱵᱟᱲᱟᱭ ᱦᱚᱪᱚᱧ ᱛᱟᱵᱚᱱ ᱯᱮ᱾ ᱟᱯᱮ ᱠᱚᱣᱟᱜ ᱦᱚᱸ ᱡᱩᱫᱤ ᱤᱭᱩᱴᱩᱵᱽ ᱪᱮᱱᱮᱞ ᱢᱮᱱᱟᱜ ᱠᱷᱟᱱ, ᱞᱟᱹᱭ ᱛᱟᱵᱚᱱᱟᱯᱮ᱾ ᱟᱨ ᱱᱚᱰᱮ ᱡᱷᱚᱢᱩᱞᱤ ᱥᱚᱨᱮᱱ ᱵᱞᱚᱜ, ᱟᱨᱦᱚᱸ ᱯᱨᱚᱵᱞᱮᱢ ᱦᱩᱭᱱᱟ᱾ ᱱᱮᱴᱣᱟᱨᱠ ᱱᱚᱛᱮ ᱱᱮᱴᱣᱟᱨᱠ ᱦᱚᱸ ᱜᱚᱲᱚ ᱵᱟᱭ ᱮᱢᱚᱜᱼᱟ᱾ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱡᱷᱚᱢᱩᱞᱤ ᱥᱚᱨᱮᱱ ᱵᱞᱚᱜ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱱᱟᱯᱟᱭ ᱱᱟᱯᱟᱭ ᱵᱷᱤᱰᱤᱭᱳ ᱠᱚ ᱦᱤᱡᱩᱜᱼᱟ᱾ ᱱᱮᱴᱣᱟᱨᱠ ᱯᱨᱚᱵᱞᱮᱢ ᱦᱩᱭᱩᱜ ᱠᱟᱱᱟ, ᱟᱹᱰᱤ ᱵᱟᱹᱲᱛᱤ ᱦᱩᱭᱩᱜ ᱠᱟᱱᱟ, ᱟᱹᱰᱤ ᱵᱟᱹᱲᱛᱤ᱾ ᱤᱧ ᱵᱷᱟᱹᱵᱤ ᱞᱤᱫᱟᱹᱧ ᱱᱚᱰᱮ ᱫᱚ ᱵᱟᱝ ᱦᱩᱭᱩᱜᱼᱟ, ᱛᱚ ᱢᱤᱫᱴᱟᱝ ᱥᱮᱛᱟᱭ ᱦᱮᱡ ᱠᱟᱣᱫᱤᱧᱟᱭ, ᱩᱱᱤᱜᱮ ᱤᱧᱟᱹᱜ ᱠᱟᱛᱷᱟ ᱠᱚᱭ ᱟᱸᱡᱚᱢ ᱮᱫᱟ᱾ ᱩᱱᱤ ᱚᱸᱰᱮ ᱢᱮᱱᱟᱭᱟ ᱧᱩᱛ ᱨᱮ, ᱦᱟᱹᱱᱤ ᱵᱟᱭ ᱧᱮᱞᱚᱜ ᱠᱟᱱᱟ᱾ ᱱᱚᱜᱼᱚ ᱱᱚᱝᱠᱟ᱾ ᱱᱤᱭᱟᱹ ᱚᱸᱰᱮ ᱢᱤᱫᱴᱟᱝ ᱥᱮᱛᱟ ᱢᱮᱱᱟᱭᱟ, ᱩᱱᱤᱜᱮ ᱤᱧᱟᱹᱜ ᱠᱟᱛᱷᱟ ᱠᱚᱭ ᱟᱸᱡᱚᱢ ᱫᱟᱭ, ᱮᱠᱞᱟ ᱜᱮ ᱵᱩᱨᱩᱢ ᱟᱠᱟᱱᱟᱭ, ᱥᱟᱶᱨᱮ ᱜᱚᱲᱚ ᱠᱟᱣᱫᱤᱧᱟᱭ᱾ ᱱᱮᱴᱣᱟᱨᱠ ᱨᱮᱱᱟᱜ ᱯᱨᱚᱵᱞᱮᱢ ᱦᱩᱭᱩᱜ ᱠᱟᱱᱟ, ᱟᱹᱰᱤ ᱵᱟᱹᱲᱛᱤ ᱦᱩᱭᱩᱜ ᱠᱟᱱᱟ, ᱟᱹᱰᱤ ᱵᱟᱹᱲᱛᱤ᱾ ᱠᱚᱢ ᱫᱚ ᱵᱟᱝ ᱦᱩᱭᱩᱜ ᱠᱟᱱᱟ, ᱟᱹᱰᱤ ᱵᱟᱹᱲᱛᱤ ᱜᱮ ᱦᱩᱭᱩᱜ ᱠᱟᱱᱟ᱾ ᱩᱱᱤ ᱚᱸᱰᱮ ᱟᱹᱰᱤ ᱢᱩᱥᱠᱤᱞ ᱤᱧ ᱵᱷᱟᱹᱵᱤᱛ ᱞᱤᱫᱟᱹᱧ 1 ᱜᱷᱚᱱᱴᱟ 1.5 ᱜᱷᱚᱱᱴᱟ ᱜᱟᱱᱤᱧ ᱦᱮᱡ ᱮᱱ ᱛᱟᱦᱮᱸ᱾ ᱨᱩᱴᱤ ᱤᱥᱤᱱ ᱦᱩᱭᱩᱜ ᱠᱟᱱᱟ᱾ ᱟᱪᱪᱷᱟ, ᱟᱹᱰᱤ ᱵᱮᱥ ᱨᱩᱴᱤ ᱛᱮᱦᱮᱧ ᱫᱚᱯᱮ ᱨᱩᱴᱤᱭᱮᱫᱟ ᱦᱟᱸᱜ, ᱟᱹᱰᱤ ᱵᱮᱥ᱾ ᱟᱨ ᱱᱤᱛ ᱢᱟ ᱟᱵᱚᱨᱮᱱ ᱜᱟᱛᱮ ᱠᱚᱢᱟ ᱚᱠᱚᱭ ᱦᱚᱸ ᱵᱟᱝ ᱠᱚ ᱡᱚᱲᱟᱣ ᱞᱮᱱᱟ ᱠᱚ᱾ ᱟᱨ ᱟᱹᱰᱤ ᱵᱮᱥ ᱨᱩᱴᱤ ᱦᱩᱭᱩᱜ ᱠᱟᱱᱟ᱾ ᱥᱟᱶᱨᱮ ᱪᱮᱫ ᱩᱛᱩ ᱛᱟᱦᱮᱱ ᱠᱟᱱᱟ ᱨᱩᱴᱤ ᱥᱟᱶᱨᱮ? ᱨᱚᱯᱚᱲ ᱠᱚᱦᱚᱸ ᱴᱷᱤᱠ ᱥᱟᱺᱦᱤᱡ ᱵᱟᱭ ᱦᱩᱭᱩᱜ ᱠᱟᱱᱟ ᱱᱮᱴ᱾ ᱡᱚᱦᱟᱨ ᱜᱮ ᱫᱟᱫᱟ ᱵᱩᱫᱤᱥᱚᱞ ᱦᱮᱢᱵᱨᱚᱢ᱾ ᱦᱮᱸ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱢ ᱛᱟᱵᱚᱱᱟ ᱵᱩᱫᱤᱥᱚᱞ ᱦᱮᱢᱵᱨᱚᱢ, ᱞᱟᱹᱭ ᱛᱟᱵᱚᱱ ᱢᱮ᱾ ᱟᱨ ᱨᱩᱴᱤ ᱥᱟᱶᱛᱮ ᱥᱚᱵᱽᱡᱤ ᱪᱮᱫ ᱛᱟᱦᱮᱱ ᱠᱟᱱᱟ, ᱡᱷᱚᱢᱩᱞᱤ ᱥᱚᱨᱮᱱ ᱵᱞᱚᱜ, ᱞᱟᱹᱭ ᱛᱟᱵᱚᱱ ᱢᱮ ᱦᱟᱸᱜ᱾ ᱨᱩᱴᱤ ᱫᱚ ᱟᱹᱰᱤ ᱥᱤᱵᱤᱞ ᱡᱤᱱᱤᱥ, ᱥᱤᱵᱤᱞ ᱫᱚ ᱵᱟᱝ, ᱟᱹᱰᱤ ᱵᱷᱟᱜᱮ ᱡᱤᱱᱤᱥ ᱠᱟᱱᱟ ᱫᱟᱠᱟ ᱨᱩᱴᱤ᱾ ᱢᱟᱛᱟᱨ ᱟᱞᱩ ᱴᱟᱢᱟᱴᱚᱨ᱾ ᱟᱪᱪᱷᱟ, ᱢᱚᱴᱚᱨ ᱟᱞᱩ ᱴᱟᱢᱟᱴᱚᱨ, ᱟᱹᱰᱤ ᱪᱮᱦᱨᱟ, ᱟᱹᱰᱤ ᱵᱮᱥ ᱜᱷᱚᱱᱴᱚ ᱥᱟᱺᱦᱤᱡ ᱤᱥᱤᱱ ᱧᱚᱜ ᱞᱮᱠᱷᱟᱱ ᱠᱷᱩᱵ ᱨᱟᱥᱮ ᱦᱚᱸ ᱵᱟᱝ, ᱛᱟᱦᱚᱞᱮ ᱪᱮᱫ ᱠᱚ ᱞᱟᱹᱭᱟ ᱠᱚ, ᱨᱩᱴᱤ ᱢᱟᱱᱮ ᱪᱮᱫ ᱠᱚ ᱞᱟᱹᱭᱟ ᱠᱚ, ᱱᱚᱝᱠᱟ ᱧᱚᱜ ᱠᱟᱛᱮ ᱡᱚᱢ ᱦᱩᱭᱩᱜᱼᱟ ᱯᱮᱴᱮᱡ᱾ ᱡᱚᱦᱟᱨ ᱜᱮ ᱫᱟᱫᱟ᱾ ᱦᱮᱸ, ᱵᱚᱫᱤᱥᱚᱞ ᱦᱮᱢᱵᱨᱚᱢ, ᱞᱟᱹᱭ ᱛᱟᱵᱚᱱ ᱢᱮ ᱪᱮᱫ ᱞᱮᱠᱟ ᱢᱮᱱᱟᱢ ᱛᱟᱵᱚᱱᱟ ᱟᱨ ᱪᱮᱫ ᱠᱚᱢ ᱪᱤᱠᱟᱹ ᱵᱟᱲᱟᱭᱮᱫᱟ ᱵᱚᱫᱤᱥᱚᱞ ᱦᱮᱢᱵᱨᱚᱢ? ᱤᱥᱤᱱ ᱵᱟᱥᱟᱝ ᱠᱚ ᱚᱲᱟᱜ ᱠᱚᱨᱮ ᱦᱩᱭᱱᱟ ᱥᱮ ᱵᱟᱝ? ᱦᱳᱭ, ᱦᱳᱭ, ᱥᱟᱹᱨᱤ ᱜᱮ᱾ ᱢᱚᱡᱽ ᱜᱮ ᱫᱟᱫᱟ᱾ ᱟᱪᱪᱷᱟ, ᱟᱹᱰᱤ ᱵᱮᱥ᱾ ᱟᱨ ᱱᱤᱛ ᱪᱮᱫ ᱠᱚᱢ ᱪᱤᱠᱟᱹ ᱵᱟᱲᱟᱭᱮᱫᱟ? ᱟᱹᱰᱤ ᱤᱧ ᱦᱚᱧ ᱠᱩᱥᱤᱭᱟᱜ ᱜᱮᱭᱟ᱾ ᱟᱹᱭᱩᱵ, ᱵᱟᱹᱲᱛᱤ ᱠᱟᱭᱛᱮ ᱟᱹᱭᱩᱵ ᱵᱮᱲᱟ ᱫᱚ ᱨᱩᱴᱤ ᱟᱹᱰᱤ ᱵᱮᱥ ᱵᱩᱡᱷᱟᱹᱜᱼᱟ᱾ ᱱᱚᱝᱠᱟ ᱜᱷᱚᱱᱴᱚ ᱡᱩᱫᱤ ᱛᱟᱦᱮᱱᱟ, ᱢᱚᱴᱚᱨ ᱟᱹᱞᱩ ᱴᱚᱢᱮᱴᱳ, ᱱᱚᱣᱟ ᱢᱟ ᱟᱹᱰᱤ ᱯᱷᱮᱵᱟᱨᱮᱴ ᱡᱤᱱᱤᱥ ᱠᱟᱱᱟ᱾ ᱟᱨᱦᱚᱸ ᱡᱩᱫᱤ ᱮᱴᱟᱜ ᱠᱤᱪᱷᱩ, ᱪᱤᱠᱮᱱ ᱢᱚᱴᱚᱱ ᱵᱟᱝ ᱨᱮᱦᱚᱸ, ᱚᱱᱠᱟ ᱥᱚᱵᱽᱡᱤ ᱜᱮ ᱡᱩᱫᱤ ᱛᱟᱦᱮᱱᱟ, ᱟᱹᱰᱤ ᱵᱮᱥ ᱵᱩᱡᱷᱟᱹᱜᱼᱟ᱾ ᱢᱟᱱᱮ ᱜᱷᱮᱸᱴ ᱛᱟᱦᱮᱱ ᱢᱟ, ᱨᱩᱴᱤ ᱥᱟᱶᱨᱮ ᱟᱹᱰᱤ ᱵᱮᱥ ᱵᱩᱡᱷᱟᱹᱜᱼᱟ᱾ ᱟᱹᱰᱤ ᱞᱟᱸᱫᱟ᱾ ᱟᱨ ᱟᱞᱮ ᱢᱟ ᱛᱮᱦᱮᱧ ᱪᱮᱫ ᱞᱮ ᱪᱤᱠᱟᱹ ᱠᱮᱫᱟ, ᱢᱤᱫᱴᱟᱝ ᱦᱚᱯᱚᱱ ᱧᱚᱜ ᱥᱤᱢ ᱞᱮ ᱜᱚᱡ ᱠᱮᱫᱮᱭᱟ ᱛᱤᱠᱤᱱ ᱵᱮᱲᱟ ᱫᱚ ᱦᱟᱸᱜ᱾ ᱢᱤᱫᱴᱟᱝ ᱥᱤᱢ ᱞᱮ ᱜᱚᱡ ᱠᱟᱫᱮ ᱛᱮ ᱞᱟᱫ ᱟᱠᱟᱫᱮᱭᱟᱞᱮ, ᱞᱟᱫ ᱠᱟᱛᱮ ᱞᱮ ᱡᱚᱢ ᱟᱠᱟᱫᱮᱭᱟ ᱛᱮᱦᱮᱧ ᱫᱚ ᱦᱟᱸᱜ᱾ ᱟᱨ ᱵᱷᱤᱰᱤᱭᱳ ᱠᱚᱫᱚᱧ ᱵᱮᱱᱟᱣ ᱟᱠᱟᱫ ᱛᱟᱵᱚᱱᱟ, ᱚᱱᱟ ᱵᱷᱤᱰᱤᱭᱳ ᱫᱚ ᱜᱟᱯᱟ ᱦᱟᱸᱜ ᱛᱟᱨᱟᱥᱤᱧ 4 ᱵᱟᱡᱮ, 5 ᱵᱟᱡᱮ ᱨᱤᱧ ᱟᱯᱞᱳᱰ ᱛᱟᱵᱚᱱᱟ᱾ ᱮᱰᱤᱴᱤᱝ ᱠᱟᱹᱴᱤᱡ ᱵᱟᱹᱠᱤ ᱢᱮᱱᱟᱜ ᱜᱮᱭᱟ᱾ ᱜᱟᱯᱟᱱᱟᱜ ᱵᱷᱤᱰᱤᱭᱳ ᱨᱮᱫᱚ ᱦᱤᱡᱩᱜ ᱛᱟᱵᱚᱱᱟ ᱚᱱᱟ ᱦᱟᱸᱜ, ᱥᱤᱢ ᱞᱟᱫ ᱦᱟᱸᱜ᱾ ᱦᱩᱰᱤᱧ ᱧᱚᱜ ᱢᱤᱫᱴᱟᱝ ᱞᱟᱫ ᱟᱠᱟᱫᱮᱭᱟᱞᱮ᱾ ᱟᱨ ᱵᱷᱤᱰᱤᱭᱳ ᱯᱮ ᱧᱮᱞ ᱞᱮᱠᱷᱟᱱ ᱯᱮ ᱵᱟᱲᱟᱭ ᱧᱟᱢ ᱫᱟᱲᱮᱭᱟᱜᱼᱟ᱾ ᱵᱩᱫᱤᱥᱮᱞ ᱦᱮᱢᱵᱨᱚᱢ ᱦᱚᱸ ᱯᱟᱞᱮ ᱫᱟᱹᱲ ᱠᱮᱫᱟᱭ᱾ ᱦᱚᱲ ᱢᱟ ᱟᱹᱰᱤ ᱜᱟᱱ ᱜᱮᱠᱚ ᱠᱚᱭᱚᱜ ᱟᱠᱟᱫ ᱛᱟᱵᱚᱱᱟ, ᱵᱟᱠᱚ ᱠᱚᱢᱮᱱᱴ ᱮᱫᱟ᱾ ᱴᱷᱤᱠ ᱜᱮᱭᱟ, ᱠᱳᱭ ᱵᱟᱛ ᱵᱟᱝ ᱠᱟᱱᱟ, ᱠᱚᱭᱚᱜ ᱠᱟᱛᱟ ᱵᱚᱱ ᱯᱮ᱾ ᱟᱨ ᱠᱚᱢᱮᱱᱴ ᱞᱮᱠᱷᱟᱱ ᱯᱮ ᱟᱹᱰᱤ ᱵᱮᱥ ᱵᱩᱡᱷᱟᱹᱣ ᱠᱚᱜᱼᱟ, ᱟᱯᱮ ᱠᱚᱣᱟᱜ ᱦᱚᱸ ᱨᱤᱯᱞᱟᱭ ᱠᱚᱧ ᱮᱢ ᱠᱮᱛᱟ ᱵᱚᱱᱟ᱾ ᱫᱟᱠᱟ ᱤᱥᱤᱱ ᱦᱩᱭᱱᱟ ᱫᱟᱫᱟ᱾ ᱟᱪᱪᱷᱟ, ᱟᱹᱰᱤ ᱵᱮᱥ᱾ ᱟᱨ ᱥᱚᱵᱽᱡᱤ ᱪᱮᱫ ᱛᱟᱦᱮᱱ ᱠᱟᱱᱟ? ᱵᱩᱫᱤᱥᱚᱞ ᱦᱮᱢᱵᱨᱚᱢ, ᱞᱟᱹᱭ ᱛᱟᱵᱚᱱ ᱢᱮ, ᱥᱚᱵᱽᱡᱤ ᱪᱮᱫ ᱛᱟᱦᱮᱱ ᱠᱟᱱᱟ? ᱟᱨ ᱟᱞᱮᱭᱟᱜ ᱛᱮᱦᱮᱧ ᱫᱚ ᱦᱟᱸᱜ ᱠᱷᱟᱡ ᱥᱳᱭᱟᱵᱤᱱ ᱰᱟᱞ ᱟᱹᱞᱩ ᱟᱨ ᱟᱹᱞᱩ ᱥᱤᱯᱤ, ᱟᱹᱞᱩ ᱵᱷᱟᱛᱮ, ᱵᱷᱟᱹᱡᱤ ᱟᱨ ᱵᱟᱠᱷᱟᱱ ᱟᱹᱞᱩ ᱵᱷᱟᱛᱮ, ᱤᱱᱟᱹ ᱠᱚ ᱞᱟᱹᱭᱫᱟ᱾ ᱥᱩᱥᱢᱤᱛᱟ ᱵᱮᱴᱤ ᱟᱨ ᱡᱷᱟᱨᱱᱟ ᱵᱮᱴᱤ ᱫᱚ ᱠᱤᱱ ᱠᱚᱠᱚᱨ ᱞᱮᱠᱟ ᱠᱤᱱ ᱠᱚᱭᱚᱜ ᱟᱠᱟᱫᱟ, ᱥᱟᱹᱨᱤ ᱜᱮ ᱯᱟᱞᱮ᱾ ᱵᱟᱱᱟ ᱦᱚᱲ ᱜᱮ ᱦᱟᱸᱜ ᱛᱮᱦᱮᱧ ᱢᱟ ᱤᱧ ᱱᱚᱣᱟ ᱞᱟᱹᱜᱤᱫ ᱛᱮᱜᱮ ᱦᱟᱸᱜ ᱤᱧ ᱞᱟᱭᱤᱵᱷ ᱤᱧ ᱞᱟᱲᱟ ᱠᱮᱫ ᱛᱟᱵᱚᱱᱟ, ᱚᱠᱚᱭ ᱦᱚᱸ ᱞᱟᱭᱤᱵᱷ ᱨᱮ ᱵᱟᱹᱧ ᱧᱮᱞ ᱞᱮᱫ ᱠᱚᱣᱟ᱾ ᱟᱫᱚᱧ ᱵᱷᱟᱹᱵᱤᱛ ᱠᱮᱫᱟ ᱦᱟᱸᱜ ᱛᱮᱦᱮᱧ ᱢᱟ ᱵᱟᱹᱱᱩᱜ ᱠᱚᱣᱟ, ᱟᱫᱚᱧ ᱵᱷᱟᱹᱵᱤᱛ ᱠᱮᱫᱟ ᱡᱮ ᱞᱟᱭᱤᱵᱷ ᱨᱤᱧ ᱞᱟᱭᱤᱵᱷ ᱞᱮᱜᱮ ᱦᱟᱸᱜ᱾ ᱟᱨ ᱡᱟᱦᱟᱸᱭ ᱞᱟᱭᱤᱵᱷ ᱨᱮᱠᱚ ᱛᱟᱦᱮᱸ ᱞᱮᱱᱠᱷᱟᱱ ᱦᱟᱸᱜ ᱵᱟᱹᱧ ᱞᱟᱭᱤᱵᱷ ᱜᱮᱭᱟ᱾ ᱟᱨ ᱩᱱᱠᱤᱱ ᱢᱟᱠᱤᱱ ᱠᱚᱭᱚᱜ ᱠᱟᱫ ᱜᱮᱭᱟ, ᱡᱷᱟᱨᱱᱟ ᱢᱟᱭ ᱠᱚᱭᱚᱜ ᱠᱟᱫ ᱜᱮᱭᱟ᱾ ᱦᱟᱯᱮ ᱦᱟᱸᱜ ᱚᱠᱚᱭ ᱠᱚᱠᱚ ᱥᱮᱴᱮᱨᱚᱜ ᱠᱟᱱᱟ, ᱵᱟᱫᱽ ᱨᱮ ᱠᱚᱢᱮᱱᱟᱭ᱾ ᱟᱹᱰᱤ ᱱᱟᱪᱟᱨ ᱪᱟᱵᱟ, ᱢᱤᱫ ᱦᱚᱲ ᱜᱮ ᱢᱮᱱᱟᱭ ᱛᱟᱵᱚᱱᱟ, ᱠᱚᱢᱮᱱᱴ ᱠᱮᱫ ᱛᱟᱵᱚᱱᱟᱭ, ᱟᱨ ᱵᱟᱝ, ᱵᱟᱨ ᱦᱚᱲ᱾ ᱵᱚᱫᱤᱥᱚᱞ ᱦᱮᱢᱵᱨᱚᱢᱮ ᱥᱮᱴᱮᱨ ᱮᱱᱟ᱾ ᱫᱟᱠᱟ ᱤᱥᱤᱱ ᱠᱚ ᱱᱩᱭ ᱦᱚᱸ ᱴᱷᱤᱠ ᱜᱮ, ᱟᱹᱰᱤ ᱢᱚᱡᱽ ᱜᱮᱭᱟ ᱠᱚ, ᱱᱩᱭ ᱦᱚᱸᱭ ᱠᱚᱢᱮᱱᱴ ᱠᱮᱫ ᱛᱟᱵᱚᱱᱟ᱾ ᱟᱨ ᱵᱟᱹᱠᱤ 10 ᱡᱚᱱ ᱠᱚ ᱧᱮᱞᱚᱜ ᱠᱟᱱᱟ᱾ ᱥᱮ ᱟᱞᱚᱯᱮ ᱠᱚᱢᱮᱱᱟ ᱦᱟᱸᱜ, ᱞᱟᱭᱤᱠ ᱫᱚ ᱞᱟᱭᱤᱠ ᱦᱚᱴᱚ ᱠᱟᱜ ᱯᱮ᱾ ᱮᱱᱛᱮ ᱨᱮᱦᱚᱸ ᱵᱮᱥ ᱞᱮ ᱵᱩᱡᱷᱟᱹᱣᱟ᱾ ᱦᱮᱸ, ᱱᱚᱝᱠᱟ ᱡᱩᱫᱤᱧ ᱛᱩᱞ ᱠᱷᱟᱱ ᱦᱟᱸᱜ ᱵᱚᱛᱚᱨᱤᱧ ᱞᱟᱹᱭᱫᱟ, ᱱᱮᱴᱣᱟᱨᱠ ᱯᱨᱚᱵᱞᱮᱢᱚᱜ ᱛᱤᱧᱟ᱾ ᱱᱚᱝᱠᱟ ᱡᱩᱫᱤᱧ ᱛᱟᱦᱮᱱ ᱠᱷᱟᱱ ᱛᱟᱦᱚᱞᱮ ᱱᱮᱴᱣᱟᱨᱠ ᱩᱱᱟᱹᱜ ᱴᱟ ᱵᱟᱭ ᱯᱨᱚᱵᱞᱮᱢᱚᱜ ᱠᱟᱱ ᱛᱤᱧᱟ, ᱟᱨ ᱱᱤᱝᱠᱟᱹ ᱠᱟᱛᱮ ᱡᱩᱫᱤᱧ ᱛᱟᱦᱮᱱᱟ ᱛᱟᱦᱚᱞᱮ ᱱᱮᱴᱣᱟᱨᱠ ᱯᱨᱚᱵᱞᱮᱢ ᱦᱩᱭᱩᱜ ᱠᱟᱱᱟ᱾ ᱥᱚᱢᱚᱥᱥᱟ ᱫᱚ ᱱᱚᱜᱼᱚ ᱱᱚᱣᱟ ᱜᱮ, ᱟᱨ ᱵᱟᱝᱠᱷᱟᱱ ᱮᱴᱟᱜ ᱠᱤᱪᱷᱩ ᱫᱚ ᱵᱟᱝ᱾ ᱟᱨ ᱛᱮᱦᱮᱧ ᱢᱟ ᱪᱮᱫ ᱦᱚᱸ ᱵᱟᱹᱧ ᱟᱹᱜᱩ ᱠᱟᱫᱟ ᱥᱟᱶᱨᱮ, ᱱᱚᱝᱠᱟ ᱠᱟᱛᱮ᱾ ᱟᱨ ᱱᱚᱰᱮᱧ ᱧᱮᱞ ᱠᱮᱫᱟ, ᱡᱟᱦᱟᱱᱟᱜ ᱡᱚᱜᱟᱲᱤᱧ ᱧᱟᱢ ᱞᱮᱠᱷᱟᱱᱤᱧ ᱛᱚᱞ ᱠᱮᱭᱟ ᱱᱚᱣᱟ ᱤᱭᱟᱹ ᱨᱮ, ᱪᱮᱫ ᱠᱚ ᱢᱮᱱᱟ, ᱟᱨᱦᱚᱸ ᱱᱤᱝᱠᱟᱹ ᱜᱤᱧ ᱫᱚᱦᱚ ᱠᱟᱜᱼᱟ᱾ ᱪᱮᱛᱟᱱ ᱥᱮᱫ ᱤᱧ ᱛᱩᱞ ᱠᱷᱟᱱ, ᱥᱟᱭᱨᱤᱞ ᱴᱩᱰᱩ ᱵᱮᱴᱟ, ᱡᱚᱦᱟᱨ ᱜᱮ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱡᱚᱦᱟᱨ ᱜᱮ ᱫᱟᱫᱟ᱾ ᱦᱮᱸ, ᱡᱚᱦᱟᱨ ᱜᱮ ᱵᱮᱴᱟ, ᱥᱟᱭᱨᱤᱞ ᱴᱩᱰᱩ ᱵᱮᱴᱟ, ᱡᱚᱦᱟᱨ ᱜᱮ᱾ ᱟᱨ ᱪᱮᱫ ᱞᱮᱠᱟ ᱛᱮᱦᱮᱧᱟᱜ ᱫᱤᱱ ᱨᱮ ᱢᱮᱱᱟᱜ ᱯᱮ ᱛᱟᱵᱚᱱᱟ? ᱥᱟᱭᱨᱤᱞ ᱴᱩᱰᱩ ᱵᱮᱴᱟ, ᱞᱟᱹᱭ ᱛᱟᱵᱚᱱ ᱢᱮ᱾ ᱵᱩᱫᱤᱥᱚᱞ ᱦᱮᱢᱵᱨᱚᱢ, ᱫᱟᱠᱟ ᱤᱥᱤᱱ ᱦᱩᱭᱱᱟ ᱫᱟᱫᱟ? ᱟᱪᱪᱷᱟ, ᱟᱹᱰᱤ ᱵᱮᱥ᱾ ᱥᱟᱭᱨᱤᱞ ᱴᱩᱰᱩ ᱟᱨ ᱡᱚᱛᱚ ᱠᱚ ᱦᱚᱲ, ᱡᱚᱛᱚ ᱠᱚ ᱦᱚᱸ ᱡᱚᱦᱟᱨ ᱜᱮ᱾ ᱟᱪᱪᱷᱟ, ᱥᱟᱭᱨᱤᱞ ᱴᱩᱰᱩ ᱵᱮᱴᱟ ᱯᱟᱦᱴᱟ ᱥᱮᱫ ᱠᱷᱚᱱᱟᱜ ᱡᱚᱛᱚ ᱦᱚᱲ ᱜᱮ ᱡᱚᱦᱟᱨ ᱪᱟᱞ ᱟᱵᱚᱱ ᱠᱟᱱᱟ᱾ ᱟᱭᱢᱟ ᱟᱭᱢᱟ ᱥᱟᱨᱦᱟᱣ᱾ ᱟᱨ ᱪᱮᱫ ᱞᱮᱠᱟ ᱫᱟᱫᱟ? ᱵᱮᱥ ᱜᱮ᱾ ᱦᱮᱸ, ᱟᱹᱰᱤ ᱵᱮᱥ ᱜᱮ, ᱟᱹᱰᱤ ᱵᱮᱥ ᱜᱮ᱾ ᱛᱮᱦᱮᱧ ᱫᱷᱟᱹᱵᱤᱡ ᱛᱮᱫᱚ ᱟᱹᱰᱤ ᱵᱮᱥ ᱜᱮ ᱦᱟᱸᱜ᱾ ᱥᱟᱱᱟᱢ ᱠᱚᱜᱮ ᱯᱷᱮᱢᱤᱞᱤ ᱨᱮ ᱡᱚᱛᱚ ᱛᱤᱱᱟᱹᱜ ᱜᱟᱱ ᱦᱚᱲ ᱢᱮᱱᱟᱜ ᱞᱮᱭᱟ, ᱥᱟᱱᱟᱢ ᱠᱚᱜᱮ ᱦᱟᱸᱜ ᱱᱤᱭᱟᱹ ᱵᱮᱥ ᱜᱮᱭᱟᱞᱮ᱾ ᱤᱧ ᱦᱚᱸ ᱵᱮᱥ ᱜᱤᱭᱟᱹᱧ ᱱᱤᱛ ᱫᱷᱟᱹᱵᱤᱡ᱾ ᱟᱹᱰᱤ ᱵᱮᱥ, ᱱᱤᱝᱠᱟᱹ ᱜᱮᱵᱚ ᱛᱟᱦᱮᱱᱟ᱾ ᱟᱹᱰᱤ ᱵᱮᱥ ᱥᱟᱞᱟᱜ ᱜᱮ ᱠᱩᱠᱞᱤ ᱨᱚᱯᱚᱲᱚᱜᱼᱟ ᱵᱚᱱ᱾ ᱟᱪᱪᱷᱟ, ᱥᱟᱭᱨᱤᱞ ᱴᱩᱰᱩ ᱵᱟᱹᱵᱩ, ᱟᱢ ᱦᱚᱸ ᱠᱚᱠᱚᱞ ᱞᱮᱠᱟ ᱠᱚᱭᱚᱜ ᱟᱠᱟᱫ ᱛᱟᱦᱮᱸᱫ ᱮᱢ ᱵᱟᱝ? ᱛᱮᱞᱟ ᱮᱢ ᱛᱟᱵᱚᱱ ᱢᱮ ᱥᱟᱭᱨᱤᱞ ᱴᱩᱰᱩ ᱵᱮᱴᱟ᱾ ᱪᱮᱫ ᱮᱢ ᱪᱤᱠᱟᱹᱭᱮᱫᱟ? ᱵᱟᱝ, ᱪᱮᱫ ᱦᱚᱸ ᱵᱟᱹᱧ ᱪᱤᱠᱟᱹᱭᱮᱫᱟ ᱦᱟᱸᱜ᱾ ᱱᱚᱛᱮ ᱟᱞᱮ ᱱᱚᱰᱮ ᱥᱠᱩᱞ ᱥᱮᱫ ᱨᱮ ᱦᱟᱸᱜ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱟᱨ ᱱᱚᱰᱮ ᱢᱟ ᱞᱟᱭᱤᱵᱷ ᱪᱟᱹᱞᱩ ᱠᱟᱛᱮ ᱛᱮᱦᱮᱧ ᱢᱟ ᱠᱚᱴᱷᱤᱱ ᱱᱮᱴᱣᱟᱨᱠ ᱯᱨᱚᱵᱞᱮᱢ ᱦᱩᱭᱩᱜ ᱠᱟᱱᱟ, ᱟᱹᱰᱤ ᱛᱮ ᱟᱹᱰᱤ ᱵᱟᱹᱲᱛᱤ ᱯᱨᱚᱵᱞᱮᱢ ᱦᱩᱭᱩᱜ ᱠᱟᱱᱟ᱾ ᱮᱱᱛᱮ ᱨᱮᱦᱚᱸ ᱠᱟᱹᱴᱤᱡ ᱪᱟᱹᱞᱩ ᱦᱩᱭ ᱠᱟᱱᱟ᱾ ᱤᱧ ᱱᱟᱥᱮᱱᱟᱜ ᱱᱚᱝᱠᱟ ᱪᱮᱛᱟᱱ ᱥᱮᱫ ᱠᱟᱹᱴᱤᱡ ᱤᱧ ᱛᱩᱞᱮᱫ ᱠᱷᱟᱱ ᱫᱚ ᱢᱟᱱᱮ ᱯᱚᱨᱤᱥᱠᱟᱨ ᱤᱧᱤᱧ ᱧᱮᱞᱚᱜ ᱠᱟᱱᱟ᱾ ᱤᱧ ᱧᱮᱞ ᱠᱟᱛᱮ ᱪᱮᱫ ᱦᱩᱭᱩᱜᱼᱟ, ᱱᱮᱴᱣᱟᱨᱠ ᱜᱚᱲᱚ ᱵᱟᱭ ᱮᱢᱚᱜ ᱠᱟᱱᱟ᱾ ᱵᱟᱝ ᱵᱟᱝ ᱡᱷᱚᱢᱞᱤ ᱫᱤ, ᱱᱤᱛ ᱜᱮ ᱤᱧ ᱦᱮᱡ ᱮᱱᱟ᱾ ᱟᱪᱪᱷᱟ, ᱟᱹᱰᱤ ᱵᱮᱥ, ᱱᱩᱭ ᱫᱚ ᱵᱟᱝ ᱮ ᱠᱚᱭᱚᱜ ᱞᱮᱫᱟ᱾ ᱡᱚᱦᱟᱨ ᱜᱮ ᱥᱟᱭᱨᱤᱞ ᱵᱟᱹᱵᱩ᱾ ᱟᱪᱪᱷᱟ, ᱡᱚᱦᱟᱨ ᱛᱮᱞᱟᱣᱟᱭ ᱛᱟᱵᱚᱱ ᱢᱮ ᱦᱟᱸᱜ ᱥᱟᱭᱨᱤᱞ ᱴᱩᱰᱩ ᱵᱮᱴᱟ᱾ ᱵᱩᱫᱤᱥᱚᱞ ᱦᱮᱢᱵᱨᱚᱢ, ᱥᱟᱯᱳᱨᱴ ᱞᱟᱹᱜᱤᱫ ᱛᱮ ᱢᱮᱛᱟ ᱠᱚᱢᱮ ᱫᱟᱫᱟ᱾ ᱟᱪᱪᱷᱟ, ᱵᱩᱫᱤᱥᱚᱞ ᱦᱮᱢᱵᱨᱚᱢᱟᱜ ᱪᱮᱱᱮᱞ ᱢᱮᱱᱟᱜ ᱛᱟᱵᱚᱱᱟ, ᱥᱟᱱᱟᱢ ᱠᱚᱜᱮ ᱥᱟᱯᱳᱨᱴ ᱢᱟ ᱟᱨ ᱪᱮᱱᱮᱞ ᱵᱚᱱ ᱥᱟᱵᱥᱠᱨᱟᱭᱤᱵ ᱢᱟ᱾ ᱵᱩᱫᱤᱥᱚᱞ ᱦᱮᱢᱵᱨᱚᱢ ᱢᱮᱱᱛᱮ ᱪᱮᱱᱮᱞ ᱢᱮᱱᱟᱜ ᱛᱟᱵᱚᱱᱟ᱾ ᱟᱨ ᱱᱚᱰᱮ ᱢᱟ ᱱᱟᱣᱟ ᱦᱚᱲ ᱫᱚ ᱢᱮᱱᱟᱜ ᱠᱚᱣᱟ, ᱵᱟᱝ ᱠᱚ ᱠᱚᱢᱮᱱᱴ ᱫᱟᱠᱚ᱾ ᱟᱨ ᱛᱤᱱᱟᱹᱜ ᱜᱟᱱ ᱯᱮ ᱢᱮᱱᱟᱜ ᱯᱮᱭᱟ ᱱᱚᱣᱟ ᱞᱟᱭᱤᱵᱷ ᱨᱮᱯᱮ ᱠᱚᱭᱚᱜ ᱟᱠᱟᱫ ᱛᱟᱵᱚᱱᱟ, ᱥᱟᱱᱟᱢ ᱠᱚᱜᱮ ᱵᱩᱫᱤᱥᱚᱞ ᱦᱮᱢᱵᱨᱚᱢ ᱥᱟᱶᱛᱮ ᱥᱟᱭᱨᱤᱞ ᱴᱩᱰᱩ ᱤᱭᱩᱴᱩᱵᱽ ᱪᱮᱱᱮᱞ, ᱛᱟᱨᱯᱚᱨ ᱦᱩᱭᱩᱜ ᱠᱟᱱᱟ ᱡᱷᱚᱢᱚᱞᱤ ᱥᱚᱨᱮᱱ ᱵᱞᱚᱜ, ᱱᱚᱣᱟ ᱡᱷᱚᱛᱚ ᱠᱚᱜᱮ ᱱᱚᱰᱮ ᱛᱤᱱᱟᱹᱜ ᱜᱟᱱ ᱢᱮᱱᱟᱜᱼᱟ, ᱡᱷᱚᱛᱚ ᱠᱚᱜᱮ ᱱᱚᱣᱟ ᱫᱚ ᱤᱭᱩᱴᱩᱵᱽ ᱪᱮᱱᱮᱞ ᱠᱟᱱᱟ᱾ ᱟᱨ ᱛᱤᱱᱟᱹᱜ ᱜᱟᱱ ᱯᱮ ᱠᱚᱭᱚᱜ ᱟᱠᱟᱫ ᱛᱟᱵᱚᱱᱟ, ᱵᱟᱝ ᱯᱮ ᱠᱚᱢᱮᱱᱴ ᱮᱫ ᱦᱚᱸ ᱱᱚᱣᱟ ᱠᱚ ᱪᱮᱱᱮᱞ ᱠᱚ ᱥᱟᱨᱪ ᱛᱟᱵᱚᱱ ᱯᱮ ᱟᱨ ᱱᱚᱣᱟ ᱠᱚ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ, ᱱᱟᱯᱟᱭ ᱱᱟᱯᱟᱭ ᱵᱷᱤᱰᱤᱭᱳ ᱦᱤᱡᱩᱜ ᱠᱟᱱᱟ᱾ ᱠᱚᱯᱟᱞ ᱜᱮ ᱱᱩᱱᱟᱹᱜ ᱠᱷᱟᱨᱟᱯᱟ, ᱪᱮᱫ ᱞᱮᱠᱟ ᱛᱚᱵᱮ ᱡᱷᱚᱢᱚᱞᱤ ᱫᱤ, ᱟᱯᱮ ᱵᱮᱥ ᱵᱟᱲᱟ ᱜᱮ ᱜᱮᱭᱟᱯᱮ? ᱟᱪᱪᱷᱟ, ᱛᱮᱞᱟᱭ ᱛᱟᱵᱚᱱ ᱢᱮ ᱦᱟᱸᱜ ᱡᱷᱚᱢᱚᱞᱤ ᱥᱚᱨᱮᱱ ᱵᱞᱚᱜ᱾ ᱥᱟᱭᱨᱤᱞ ᱵᱮᱴᱟᱭ ᱞᱟᱹᱭᱮᱫ ᱛᱟᱵᱚᱱᱟ, ᱪᱮᱫ ᱞᱮᱠᱟ, ᱵᱮᱥ ᱵᱟᱲᱟ ᱟᱯᱮ ᱥᱮ ᱵᱟᱝ? ᱱᱮᱴᱣᱟᱨᱠ ᱛᱮᱦᱮᱧ ᱫᱚ ᱟᱹᱰᱤ ᱵᱟᱹᱲᱛᱤ ᱯᱟᱨᱤᱥᱟᱱ ᱟᱠᱟᱫᱤᱧᱟᱭ᱾ ᱟᱹᱰᱤ ᱢᱩᱥᱠᱤᱞ ᱛᱮ, ᱟᱹᱰᱤ ᱢᱩᱥᱠᱤᱞ ᱛᱤᱧ ᱫᱚᱦᱚ ᱟᱠᱟᱫᱟ᱾ ᱱᱩᱱᱟᱹᱜ ᱯᱨᱚᱵᱞᱮᱢ ᱥᱮ ᱟᱞᱮ ᱫᱤᱥᱚᱢ ᱞᱮᱠᱟ ᱯᱟᱞᱮᱱ ᱱᱚᱣᱟ ᱤᱱᱰᱤᱭᱟ ᱨᱮ ᱵᱟᱹᱱᱩᱜᱼᱟ᱾ ᱱᱚᱣᱟ ᱯᱩᱨᱟᱹ ᱤᱱᱰᱤᱭᱟ ᱨᱮᱜᱮ ᱵᱟᱹᱱᱩᱜᱼᱟ ᱱᱚᱝᱠᱟᱱ ᱫᱤᱥᱚᱢ ᱫᱚ᱾ ᱢᱟᱱᱮ ᱚᱲᱟᱜ ᱨᱮᱢ ᱛᱟᱦᱮᱱ ᱨᱮᱦᱚᱸ ᱵᱮᱥ ᱫᱷᱟᱨᱟ ᱵᱟᱭ ᱥᱟᱯᱟᱭ᱾ ᱤᱭᱩᱴᱩᱵᱽ ᱢᱟ, ᱯᱷᱮᱥᱵᱩᱠ ᱢᱟ, ᱤᱱᱥᱴᱟᱜᱨᱟᱢ ᱢᱟ ᱦᱚᱸ ᱵᱟᱢ ᱧᱮᱞ ᱫᱟᱲᱮᱭᱟᱜᱼᱟ᱾ ᱱᱚᱣᱟ ᱢᱤᱫᱴᱟᱝ ᱟᱹᱰᱤ ᱢᱟᱨᱟᱝ ᱯᱨᱚᱵᱞᱮᱢ᱾ ᱤᱧ ᱢᱟ ᱥᱩᱫᱷᱩ ᱵᱟᱲᱜᱮ ᱞᱟᱛᱟᱨ ᱢᱮᱨᱚᱢ ᱟᱛᱮᱫ ᱜᱮ ᱛᱟᱦᱮᱸ ᱦᱩᱭᱩᱜ ᱛᱤᱧᱟᱹ, ᱚᱱᱛᱮ ᱨᱮᱜᱮ ᱡᱟᱦᱟᱸ ᱧᱮᱞ ᱛᱮᱱᱟᱜ ᱠᱤᱝᱵᱟ ᱡᱟᱦᱟᱸᱭᱟᱜ ᱵᱷᱤᱰᱤᱭᱳ ᱧᱮᱞ ᱛᱮᱱᱟᱜ ᱟᱯᱞᱳᱰ ᱛᱮᱢᱟ ᱡᱟ ᱦᱩᱭᱱᱟ ᱚᱱᱛᱮ ᱨᱮᱜᱮ᱾ ᱟᱹᱰᱤ ᱢᱩᱥᱠᱤᱞ᱾ ᱫᱟᱫᱟ, ᱟᱢᱟᱜ ᱱᱮᱴᱣᱟᱨᱠ ᱯᱨᱚᱵᱞᱮᱢ ᱠᱟᱱ ᱛᱟᱢᱟ ᱥᱮ ᱪᱮᱫ? ᱦᱮᱸ, ᱟᱹᱰᱤ ᱵᱟᱹᱲᱛᱤ ᱯᱨᱚᱵᱞᱮᱢ ᱦᱩᱭᱩᱜ ᱠᱟᱱᱟ, ᱟᱹᱰᱤ ᱵᱟᱹᱲᱛᱤ᱾ ᱦᱳᱭ ᱥᱟᱭᱨᱤᱞ ᱵᱟᱹᱵᱩ, ᱟᱹᱰᱤ ᱵᱟᱹᱲᱛᱤ ᱯᱨᱚᱵᱞᱮᱢ ᱦᱩᱭᱩᱜ, ᱱᱩᱱᱟᱹᱜ ᱯᱨᱚᱵᱞᱮᱢ ᱦᱩᱭᱩᱜ ᱠᱟᱱᱟ᱾ ᱤᱱᱥᱴᱟᱜᱨᱟᱢ ᱦᱚᱸᱢ ᱪᱟᱞᱟᱣ ᱮᱫᱟ? ᱵᱟᱝᱜᱮ, ᱵᱟᱝᱜᱮ, ᱤᱱᱥᱴᱟᱜᱨᱟᱢ ᱫᱚ ᱵᱟᱹᱧ ᱪᱟᱞᱟᱣ ᱮᱫᱟ᱾ ᱤᱱᱥᱴᱟᱜᱨᱟᱢ ᱟᱭᱰᱤ ᱫᱚᱧ ᱵᱮᱱᱟᱣ ᱫᱚᱦᱚ ᱠᱟᱫᱟ, ᱯᱷᱮᱥᱵᱩᱠ ᱟᱭᱰᱤ ᱦᱚᱸᱧ ᱵᱮᱱᱟᱣ ᱫᱚᱦᱚ ᱠᱟᱫᱟ, ᱯᱷᱮᱥᱵᱩᱠ ᱯᱮᱡᱽ ᱦᱚᱸᱧ ᱵᱮᱱᱟᱣ ᱫᱚᱦᱚ ᱠᱟᱫᱟ ᱦᱟᱸᱜ, ᱟᱨ ᱵᱟᱹᱧ ᱪᱟᱞᱟᱣ ᱮᱫᱟ᱾ ᱟᱭᱰᱤ ᱞᱟᱹᱭ ᱛᱟᱢ ᱫᱟᱫᱟ, ᱯᱷᱚᱞᱳᱣᱟᱨ ᱠᱚᱢᱟ᱾ ᱟᱪᱪᱷᱟ, ᱵᱷᱤᱰᱤᱭᱳ ᱜᱮ ᱵᱟᱹᱧ ᱟᱯᱞᱳᱰ ᱠᱟᱫᱟ ᱦᱟᱸᱜ, ᱚᱠᱟᱴᱟᱜ ᱨᱮᱦᱚᱸ, ᱤᱱᱥᱴᱟᱜᱨᱟᱢ ᱨᱮᱦᱚᱸ ᱵᱟᱝ, ᱟᱨ ᱯᱷᱮᱥᱵᱩᱠ ᱯᱮᱡᱽ ᱨᱮᱦᱚᱸ ᱵᱟᱝ᱾ ᱥᱳᱱᱟᱢᱟᱞᱟ 63 ᱛᱮᱜᱮ ᱢᱮᱱᱟᱜᱼᱟ ᱵᱟᱱᱟᱨ ᱨᱮᱜᱮ᱾ ᱥᱳᱱᱟᱢᱟᱞᱟ 6363 ᱡᱟᱦᱟᱸ ᱠᱟᱱᱟ, ᱤᱱᱟᱹ ᱛᱮᱜᱮ ᱢᱮᱱᱟᱜᱼᱟ, ᱱᱚᱣᱟ ᱪᱮᱱᱮᱞ ᱤᱭᱟᱹ ᱛᱮᱜᱮ ᱢᱮᱱᱟᱜᱼᱟ, ᱤᱱᱥᱴᱟᱜᱨᱟᱢ ᱨᱮᱦᱚᱸ᱾ ᱟᱨ ᱵᱷᱤᱰᱤᱭᱳ ᱠᱚ ᱵᱟᱹᱧ ᱟᱯᱞᱳᱰ ᱟᱠᱟᱫᱟ, ᱚᱱᱟᱛᱮ ᱵᱟᱹᱧ ᱢᱮᱱᱫᱟ᱾ ᱟᱨ ᱥᱩᱫᱷᱩ ᱵᱮᱱᱟᱣ ᱜᱤᱧ ᱵᱮᱱᱟᱣ ᱨᱮᱰᱤ ᱟᱠᱟᱫᱟ᱾ ᱯᱷᱮᱥᱵᱩᱠ ᱯᱮᱡᱽ ᱨᱮᱦᱚᱸ ᱥᱳᱱᱟᱢᱟᱞᱟ ᱛᱮᱜᱮ ᱢᱮᱱᱟᱜᱼᱟ, ᱥᱳᱱᱟᱢᱟᱞᱟ 63 ᱛᱮᱜᱮ᱾ ᱱᱤᱭᱟᱹ ᱜᱮ ᱦᱟᱸᱜ ᱞᱳᱜᱳ ᱠᱚᱫᱚ ᱢᱮᱱᱟᱜᱼᱟ, ᱵᱤᱴᱤᱭᱟᱜ ᱞᱳᱜᱳ ᱪᱷᱚᱵᱤ ᱢᱮᱱᱟᱜᱼᱟ ᱰᱤᱯᱤ ᱨᱮᱜᱮ᱾ ᱯᱮ ᱡᱟᱭᱜᱟ ᱨᱮ, ᱤᱱᱥᱴᱟᱜᱨᱟᱢ ᱨᱮᱦᱚᱸ ᱤᱱᱟᱹ ᱯᱤᱠᱪᱟᱨ ᱜᱮ ᱢᱮᱱᱟᱜᱼᱟ, ᱵᱤᱴᱤᱭᱟᱜ ᱯᱤᱠᱪᱟᱨ ᱜᱮ ᱢᱮᱱᱟᱜᱼᱟ, ᱟᱨ ᱯᱷᱮᱥᱵᱩᱠ ᱯᱮᱡᱽ ᱨᱮᱦᱚᱸ ᱤᱱᱟᱹ ᱯᱤᱠᱪᱟᱨ ᱜᱮ ᱢᱮᱱᱟᱜᱼᱟ᱾ ᱦᱮᱸ, ᱯᱷᱮᱥᱵᱩᱠ ᱯᱮᱡᱽ ᱨᱮᱦᱚᱸ ᱤᱱᱟᱹ ᱯᱤᱠᱪᱟᱨ ᱜᱮ ᱢᱮᱱᱟᱜᱼᱟ᱾ ᱵᱷᱤᱰᱤᱭᱳ ᱠᱚᱫᱚ ᱵᱟᱹᱧ ᱰᱟᱞᱟᱣ ᱟᱠᱟᱫ ᱛᱟᱵᱚᱱᱟ ᱦᱟᱯᱮ ᱦᱟᱸᱜ᱾ ᱟᱫᱚ ᱱᱚᱣᱟ ᱢᱚᱱᱤᱴᱟᱭᱡᱮᱥᱚᱱ ᱚᱱ ᱞᱮᱠᱷᱟᱱ ᱦᱟᱱᱛᱮ ᱦᱚᱸ ᱵᱟᱹᱭ ᱵᱟᱹᱭ ᱛᱮᱵᱚ ᱞᱟᱦᱟ ᱤᱫᱤᱭᱟ᱾ ᱴᱷᱤᱠ ᱜᱮ, ᱤᱧ ᱫᱩᱧ ᱪᱟᱞᱟᱜ ᱠᱟᱱᱟ ᱥᱚᱵᱽᱡᱤ ᱵᱮᱱᱟᱣ᱾ ᱟᱪᱪᱷᱟ, ᱴᱷᱤᱠ ᱜᱮᱭᱟ, ᱟᱹᱰᱤ ᱵᱮᱥ, ᱟᱭᱢᱟ ᱟᱭᱢᱟ ᱥᱟᱨᱦᱟᱣ, ᱟᱹᱰᱤ ᱜᱷᱟᱹᱲᱤᱡ ᱜᱮᱢ ᱛᱟᱦᱮᱸ ᱠᱟᱱ ᱛᱟᱵᱚᱱᱟ᱾ ᱟᱨ ᱵᱮᱥ ᱫᱷᱟᱨᱟ ᱥᱚᱵᱽᱡᱤ ᱠᱚ ᱤᱥᱤᱱ ᱛᱟᱵᱚᱱ ᱢᱮ, ᱟᱨ ᱛᱮᱦᱮᱧ ᱫᱚ ᱦᱟᱸᱜ ᱡᱚᱢ ᱞᱮ ᱪᱟᱣ ᱮᱢᱟᱱᱚᱜᱼᱟ, ᱥᱚᱢᱚᱭ ᱞᱮ ᱧᱟᱢ ᱢᱟ᱾ ᱟᱪᱪᱷᱟ, ᱴᱷᱤᱠ ᱜᱮᱭᱟ, ᱜᱟᱯᱟ ᱦᱟᱸᱜ ᱤᱧ ᱥᱟᱨᱪ ᱛᱟᱢᱟ ᱫᱟᱫᱟ᱾ ᱟᱹᱰᱤ ᱵᱮᱥ ᱜᱮ ᱦᱟᱸᱜ᱾ ᱱᱮᱴᱣᱟᱨᱠ ᱟᱹᱰᱤ ᱵᱟᱹᱲᱛᱤ ᱯᱨᱚᱵᱞᱮᱢ ᱦᱩᱭᱩᱜ ᱠᱟᱱᱟ ᱦᱟᱸᱜ, ᱛᱤᱱ ᱜᱷᱟᱹᱲᱤᱡ ᱛᱟᱦᱮᱸ ᱫᱟᱲᱮᱭᱟᱜᱼᱟ ᱥᱮ ᱵᱟᱝ᱾ ᱱᱮᱴᱣᱟᱨᱠ ᱯᱨᱚᱵᱞᱮᱢ ᱵᱟᱝ ᱦᱩᱭ ᱞᱮᱱᱠᱷᱟᱱ ᱠᱟᱹᱴᱤᱡ ᱛᱟᱦᱮᱸ ᱠᱚᱜᱼᱟ᱾ ᱡᱚᱢᱚᱞᱤᱫᱤ, ᱡᱤᱞ ᱫᱚ ᱵᱟᱯᱮ ᱩᱛᱩᱭᱮᱫᱟ ᱵᱟᱝ? ᱪᱮᱫ ᱠᱚ ᱩᱛᱩᱭᱮᱫ ᱛᱟᱦᱮᱸᱫ? ᱢᱚᱴᱚᱨ, ᱟᱹᱞᱩ, ᱴᱚᱢᱮᱴᱳ ᱠᱚᱠᱚ ᱩᱛᱩᱭᱮᱫ ᱛᱟᱦᱮᱸᱫ ᱛᱮᱦᱮᱧ ᱢᱟ᱾ ᱮᱱᱟᱝ ᱢᱟᱧ ᱠᱩᱞᱤ ᱠᱮᱫᱮᱭᱟ ᱦᱟᱸᱜ, ᱪᱷᱳᱞᱟ ᱢᱚᱴᱚᱨ ᱥᱮ ᱢᱚᱴᱚᱨ ᱟᱹᱞᱩ, ᱤᱱᱟᱹᱜᱮ᱾ ᱟᱪᱪᱷᱟ, ᱴᱷᱤᱠ ᱜᱮᱭᱟ ᱫᱟᱫᱟ, ᱟᱢᱟᱜ ᱤᱧ ᱥᱟᱨᱪᱟ ᱛᱟᱢᱟ᱾ ᱤᱱᱟᱹᱜᱮ ᱢᱮᱱᱟᱜᱼᱟ, ᱱᱤᱭᱟᱹ ᱞᱳᱜᱳ ᱜᱮ ᱢᱮᱱᱟᱜᱼᱟ, ᱵᱤᱴᱤᱭᱟᱜ ᱞᱳᱜᱳ ᱜᱮ ᱢᱮᱱᱟᱜᱼᱟ᱾ ᱟᱨ ᱥᱳᱱᱟᱢᱟᱞᱟ ᱵᱞᱚᱜ, ᱥᱳᱱᱟᱢᱟᱞᱟ 63 ᱛᱮᱜᱮ ᱢᱮᱱᱟᱜᱼᱟ, ᱤᱱᱟᱹᱜᱮ᱾ ᱟᱫᱚ ᱵᱟᱹᱧ ᱞᱟᱹᱭᱫᱟ ᱱᱚᱣᱟ ᱠᱟᱨᱚᱱ ᱛᱮᱜᱮ ᱦᱟᱸᱜ ᱵᱟᱹᱧ, ᱵᱷᱤᱰᱤᱭᱳ ᱠᱚ ᱚᱸᱰᱮ ᱮᱠᱴᱤᱵᱷ ᱵᱟᱹᱧ ᱛᱟᱦᱮᱱ ᱠᱟᱱᱛᱮ, ᱟᱫᱚ ᱵᱟᱹᱧ ᱞᱟᱹᱭᱫᱟ᱾ ᱱᱚᱣᱟᱴᱟᱜ ᱢᱚᱱᱤᱴᱟᱭᱡᱮᱥᱚᱱ ᱚᱱ ᱞᱮᱱᱠᱷᱟᱱ ᱜᱮ ᱦᱟᱸᱜ ᱚᱱᱛᱮ ᱦᱚᱸᱵᱚ ᱵᱟᱹᱭ ᱵᱟᱹᱭᱛᱮ, ᱚᱱᱟ ᱯᱮᱡᱽ ᱦᱚᱸᱵᱚ ᱞᱟᱲᱟ ᱨᱮᱜᱮ ᱢᱮᱱᱟᱜᱼᱟ ᱦᱟᱸᱜ, ᱟᱫᱚ ᱚᱱᱛᱮ ᱦᱚᱸᱵᱚ ᱠᱟᱹᱢᱤᱭᱟ ᱟᱨ ᱤᱱᱥᱴᱟᱜᱨᱟᱢ ᱨᱮᱦᱚᱸ ᱵᱚ ᱪᱟᱞᱟᱜᱼᱟ, ᱚᱸᱰᱮ ᱦᱚᱸᱵᱚ ᱵᱷᱤᱰᱤᱭᱳ ᱠᱚᱵᱚ ᱟᱯᱞᱳᱰ ᱤᱫᱤᱭᱟ ᱦᱟᱸᱜ ᱫᱤᱱᱟᱹᱢ ᱫᱤᱱ᱾ ᱟᱫᱚ ᱢᱤᱫᱴᱟᱝ ᱢᱤᱫᱴᱟᱝ ᱦᱟᱸᱜ ᱤᱭᱟᱹ ᱦᱩᱭ ᱞᱮᱱ ᱜᱮ, ᱮᱢᱟᱜ ᱥᱮ ᱮᱱᱟᱢ ᱥᱮ ᱡᱷᱟᱨᱱᱟ ᱵᱮᱴᱤ ᱴᱷᱮᱱ ᱤᱧ ᱜᱟᱞᱢᱟᱨᱟᱣ ᱠᱟᱱ ᱛᱟᱦᱮᱸᱫ ᱵᱟᱨ ᱮᱱᱟᱝ ᱥᱮ ᱡᱷᱟᱨᱱᱟ ᱵᱮᱴᱤ ᱴᱷᱮᱱ ᱤᱧ ᱜᱟᱞᱢᱟᱨᱟᱣ ᱠᱟᱱ ᱛᱟᱦᱮᱸᱫ ᱵᱟᱨ ᱫᱷᱚᱢ ᱵᱩᱞᱩᱝ ᱤᱧ ᱞᱟᱜᱟᱣ ᱠᱮᱫᱟ, ᱟᱹᱰᱤ ᱠᱷᱟᱨᱟᱯ ᱮᱱᱟ᱾ ᱟᱫᱚ ᱱᱚᱛᱮ ᱨᱚᱯᱚᱲ ᱨᱚᱯᱚᱲ ᱛᱮᱢᱟ ᱱᱚᱝᱠᱟ ᱦᱩᱭᱩᱜ ᱜᱮᱭᱟ, ᱦᱤᱲᱤᱧᱚᱜ ᱜᱮᱭᱟ᱾ ᱟᱹᱰᱤ ᱟᱹᱰᱤ ᱞᱟᱸᱫᱟ ᱨᱮᱭᱟᱜ ᱠᱟᱛᱷᱟ᱾ ᱡᱷᱚᱢᱚᱞᱤ ᱥᱚᱨᱮᱱ ᱵᱨᱚᱠᱮ ᱞᱟᱹᱭ ᱛᱟᱵᱚᱱᱟᱭ, ᱮᱴᱟᱜ ᱥᱩᱫᱷᱩ ᱜᱮ ᱤᱧ ᱫᱚ ᱯᱷᱳᱱᱤᱧ ᱨᱟᱹᱯᱩᱫ ᱜᱤᱰᱤ ᱠᱟᱜᱼᱟ ᱵᱟᱝᱠᱷᱟᱱ᱾ ᱥᱟᱠᱟᱦᱟᱨᱤ ᱞᱮ ᱵᱮᱱᱟᱣ ᱮᱫᱟ ᱥᱟᱭᱨᱤᱞ ᱵᱟᱹᱵᱩ, ᱛᱮᱦᱮᱧ ᱫᱚ ᱥᱟᱠᱟᱦᱟᱨᱤ ᱠᱚ ᱵᱮᱱᱟᱣ ᱮᱫᱟ᱾ ᱯᱷᱳᱱᱤᱧ ᱛᱟᱣᱟᱜ ᱠᱟᱜᱼᱟ ᱦᱟᱸᱜ ᱠᱷᱟᱡ, ᱪᱮᱠᱟ ᱪᱚ᱾ ᱟᱪᱪᱷᱟ, ᱜᱟᱞᱢᱟᱨᱟᱣ ᱜᱟᱞᱢᱟᱨᱟᱣ ᱛᱮ ᱵᱟᱨ ᱫᱷᱟᱯᱟ ᱵᱩᱞᱩᱝ ᱮ ᱮᱢ ᱠᱟᱣᱫᱟ ᱥᱚᱵᱽᱡᱤ ᱨᱮ᱾ ᱠᱷᱟᱨᱟᱯᱚᱜᱼᱟ ᱛᱚ, ᱮᱴᱟᱜ ᱡᱤᱱᱤᱥ ᱠᱷᱟᱱ ᱫᱚ ᱦᱚᱭᱛᱳ ᱡᱚᱢ ᱜᱟᱱ ᱠᱚᱜᱼᱟ᱾ ᱥᱟᱭᱨᱤᱞ ᱴᱩᱰᱩ, ᱵᱟᱝ ᱵᱟᱝ ᱡᱷᱚᱢᱚᱞᱤ ᱫᱤ, ᱥᱚᱞᱩᱥᱮᱱ ᱦᱚᱸ ᱢᱮᱱᱟᱜ ᱜᱮᱭᱟ ᱚᱱᱟ ᱨᱮᱱᱟᱜ ᱫᱚ᱾ ᱰᱷᱮᱨ ᱧᱚᱜ ᱫᱟᱜ ᱞᱟᱜᱟᱣ ᱢᱮ᱾ ᱟᱪᱪᱷᱟ, ᱚᱱᱟ ᱦᱚᱸ ᱠᱟᱛᱷᱟ ᱠᱟᱱ ᱜᱮᱭᱟ, ᱵᱟᱹᱲᱛᱤ ᱧᱚᱜ ᱫᱟᱜ ᱞᱟᱜᱟᱣ ᱞᱮᱠᱷᱟᱱ ᱦᱟᱸᱜ ᱚᱱᱟ ᱫᱚ ᱟᱫᱚ ᱵᱟᱭ ᱵᱩᱡᱷᱟᱹᱜᱼᱟ, ᱚᱱᱠᱟ ᱫᱚ ᱦᱟᱸᱜ ᱵᱟᱹᱲᱛᱤ ᱵᱩᱞᱩᱝ ᱮᱢ ᱞᱮᱠᱟ ᱫᱚ ᱵᱟᱭ ᱵᱩᱡᱷᱟᱹᱜᱼᱟ᱾ ᱥᱚᱞᱩᱥᱮᱱ ᱫᱚ ᱢᱮᱱᱟᱜ ᱜᱮᱭᱟ, ᱦᱮᱸ, ᱚᱱᱟ ᱢᱟ ᱠᱟᱛᱷᱟ ᱠᱟᱱ ᱜᱮᱭᱟ᱾ ᱠᱚᱴᱷᱤᱱ ᱯᱨᱚᱵᱞᱮᱢ ᱮᱫ ᱛᱤᱧ ᱫᱚᱭ, ᱵᱮᱥ ᱫᱷᱟᱨᱟ ᱜᱮ ᱵᱟᱹᱧ ᱨᱚᱯᱚᱲ ᱫᱟᱲᱮᱭᱟᱜ ᱠᱟᱱᱟ ᱤᱧ ᱫᱚ᱾ ᱟᱹᱰᱤ ᱢᱩᱥᱠᱤᱞ ᱜᱤᱧ ᱵᱩᱡᱷᱟᱹᱣ ᱮᱫᱟ᱾ ᱥᱩᱥᱢᱤᱛᱟᱭ ᱥᱮᱴᱮᱨᱮᱱ ᱛᱟᱵᱚᱱᱟᱭ᱾ ᱦᱮᱞᱳ ᱥᱳᱱᱟᱫᱟ, ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱹᱰᱤ ᱢᱩᱥᱠᱤᱞ ᱫᱷᱟᱨᱟᱧ ᱥᱟᱵ ᱦᱚᱪᱚ ᱟᱠᱟᱫ ᱛᱟᱵᱚᱱᱟ, ᱱᱮᱴᱣᱟᱨᱠ ᱠᱚ ᱵᱟᱭ ᱧᱟᱢᱮᱫ ᱛᱤᱧᱟᱹᱭ᱾ ᱱᱮ ᱵᱮᱥ ᱫᱷᱟᱨᱟ ᱨᱚᱯᱚᱲ ᱨᱚᱯᱚᱲ ᱛᱮᱜᱮ ᱦᱟᱸᱜ ᱢᱟᱱᱡᱚ ᱱᱚᱰᱮ ᱥᱠᱩᱞ ᱨᱮ ᱢᱮᱱᱟᱹᱧ ᱛᱮ, ᱱᱚᱰᱮᱱ ᱠᱚ ᱵᱚᱸᱜᱟ ᱵᱩᱨᱩ ᱠᱚ ᱞᱟᱹᱭᱫᱟ, ᱱᱚᱰᱮ ᱠᱷᱚᱱᱟᱜ ᱫᱚ ᱥᱟᱦᱟᱜ ᱢᱮ, ᱱᱚᱰᱮ ᱫᱚ ᱯᱟᱲᱦᱟᱣ ᱡᱟᱭᱜᱟ ᱠᱟᱱᱟ᱾ ᱟᱨ ᱧᱮᱞ ᱛᱟᱵᱚᱱ ᱯᱮ, ᱱᱚᱰᱮ ᱫᱚ ᱥᱠᱩᱞ ᱨᱮ ᱛᱚ, ᱚᱱᱟ ᱛᱮᱜᱮ ᱯᱟᱞᱮᱱ ᱠᱚ ᱞᱟᱹᱭᱫᱟ, ᱱᱚᱰᱮ ᱠᱷᱚᱱᱟᱜ ᱫᱚ ᱥᱚᱨᱟᱜ ᱢᱮ᱾ ᱟᱨ ᱱᱚᱰᱮ ᱞᱟᱭᱤᱴᱤᱝ ᱵᱮᱵᱚᱥᱛᱷᱟ ᱢᱮᱱᱟᱜ ᱠᱷᱟᱹᱛᱤᱨ ᱱᱚᱰᱮ ᱦᱮᱡ ᱠᱟᱛᱮ ᱞᱟᱭᱤᱵᱷ ᱤᱧ ᱪᱟᱹᱞᱩ ᱠᱮᱫᱟ᱾ ᱛᱚ ᱠᱟᱛᱷᱟ ᱦᱩᱭᱩᱜ ᱠᱟᱱᱟ, ᱱᱚᱝᱠᱟᱱ ᱡᱤᱱᱤᱥ ᱱᱮᱴᱣᱟᱨᱠ ᱨᱮᱱᱟᱜ ᱠᱚᱴᱷᱤᱱ ᱯᱨᱚᱵᱞᱮᱢ ᱦᱩᱭᱩᱜ ᱠᱟᱱ ᱛᱤᱧᱟ᱾ ᱟᱨ ᱥᱩᱥᱢᱤᱛᱟ ᱢᱩᱨᱢᱩ, ᱞᱟᱹᱭ ᱛᱟᱵᱚᱱ ᱢᱮ, ᱪᱮᱫ ᱞᱮᱠᱟ ᱢᱮᱱᱟᱢ ᱛᱟᱵᱚᱱᱟ ᱛᱮᱦᱮᱧᱟᱜ ᱫᱤᱱ ᱨᱮ? ᱫᱟᱫᱟ, ᱥᱟᱢᱱᱮ ᱨᱮ ᱞᱟᱭᱤᱴ ᱞᱟᱜᱟᱣ ᱢᱮ᱾ ᱥᱟᱭᱨᱤᱞ ᱵᱮᱴᱟ, ᱱᱚᱰᱮ ᱢᱟ ᱥᱠᱩᱞ ᱨᱮ ᱢᱮᱱᱟᱧᱟ᱾ ᱟᱨ ᱪᱮᱫ ᱤᱧ ᱢᱮᱱᱟ, ᱱᱚᱝᱠᱟ ᱱᱟᱥᱮᱱᱟᱜ ᱡᱩᱫᱤ ᱪᱮᱛᱟᱱ ᱥᱮᱫ ᱢᱳᱵᱟᱭᱤᱞ ᱨᱟᱠᱟᱵᱮᱫ ᱠᱷᱟᱱ ᱫᱚ ᱟᱢᱟᱜ ᱨᱩᱢ ᱨᱮ, ᱤᱧᱟᱹᱜ ᱨᱩᱢ ᱨᱮᱢᱟ ᱮᱠᱫᱚᱢ ᱮᱠᱟᱞ ᱜᱮ ᱵᱟᱭ ᱥᱟᱵ ᱮᱫᱟᱭ, ᱱᱮᱴᱣᱟᱨᱠ ᱥᱟᱵ ᱜᱮ ᱵᱟᱭ ᱥᱟᱵ ᱮᱫᱟ, ᱵᱟᱝᱠᱷᱟᱱ ᱫᱚ ᱚᱥᱩᱵᱤᱫᱷᱟ ᱵᱟᱝ ᱛᱟᱦᱮᱸ ᱠᱟᱱᱟ᱾ ᱟᱞᱮ ᱚᱠᱟ ᱴᱷᱮᱱ ᱞᱮ ᱛᱟᱦᱮᱱᱟ, ᱚᱸᱰᱮ ᱠᱷᱚᱱᱟᱜ ᱢᱟ ᱞᱟᱭᱤᱵᱷ ᱪᱟᱹᱞᱩ ᱞᱮᱠᱷᱟᱱ ᱠᱤ ᱞᱟᱭᱤᱵᱷ ᱨᱤᱧ ᱦᱮᱡ ᱞᱮᱱᱠᱷᱟᱱ ᱟᱹᱰᱤ ᱵᱮᱥ ᱠᱚᱜᱼᱟ, ᱯᱮᱱᱮ ᱦᱚᱲ ᱜᱮ ᱛᱟᱦᱮᱸ ᱠᱟᱛᱮ ᱵᱚᱱ ᱨᱚᱯᱚᱲ ᱠᱚᱜᱼᱟ, ᱟᱹᱞᱤᱧ ᱵᱟᱱᱟ ᱦᱚᱲ ᱛᱟᱦᱮᱸ ᱠᱟᱛᱮ ᱨᱚᱯᱚᱲ ᱵᱟᱲᱟ ᱦᱩᱭ ᱠᱚᱜᱼᱟ᱾ ᱛᱚ ᱠᱟᱛᱷᱟ ᱦᱩᱭᱩᱜ ᱠᱟᱱᱟ, ᱚᱸᱰᱮ ᱫᱚ ᱠᱳᱱᱳ ᱱᱮᱴᱣᱟᱨᱠ ᱱᱚᱰᱮ ᱡᱩᱫᱤᱭᱳ ᱥᱟᱵ ᱮᱫᱟᱭ, ᱟᱞᱮ ᱚᱲᱟᱜ ᱨᱮᱫᱚ ᱮᱠᱟᱞ ᱮᱠᱟᱞ ᱵᱟᱭ ᱥᱟᱵᱟᱭ᱾ ᱥᱩᱥᱢᱤᱛᱟ, ᱡᱚᱦᱟᱨ ᱜᱮ, ᱪᱮᱫ ᱞᱮᱠᱟ, ᱪᱮᱫ ᱠᱷᱚᱵᱚᱨ? ᱟᱪᱪᱷᱟ, ᱛᱮᱞᱟᱭ ᱛᱟᱵᱚᱱ ᱢᱮ, ᱥᱟᱭᱨᱤᱞ ᱵᱮᱴᱟᱭ ᱠᱩᱠᱞᱤ ᱠᱟᱱᱟᱭ ᱦᱟᱸᱜ᱾ ᱥᱩᱥᱢᱤᱛᱟ, ᱯᱟᱞᱮ ᱟᱨᱦᱚᱸ ᱚᱠᱟᱭᱮᱱ ᱪᱚ, ᱟᱹᱰᱤ ᱜᱷᱟᱹᱲᱤ ᱜᱮ ᱠᱚᱠᱚᱨ ᱞᱮᱠᱟᱭ ᱠᱚᱭᱚᱜ ᱞᱮᱫ ᱛᱟᱵᱚᱱᱟ᱾ ᱡᱚᱦᱟᱨ ᱜᱮ ᱥᱩᱥᱢᱤᱛᱟ ᱵᱮᱴᱤ, ᱚᱠᱟᱭᱮᱱᱟᱢ ᱥᱩᱥᱢᱤᱛᱟ? ᱚᱠᱟ ᱥᱮᱫ ᱮᱢ ᱧᱤᱨ ᱮᱱᱟ ᱥᱩᱥᱢᱤᱛᱟ? ᱛᱮᱞᱟᱭ ᱢᱮ, ᱛᱮᱞᱟᱭ ᱢᱮ᱾ ᱟᱹᱰᱤ ᱜᱷᱟᱹᱲᱤᱡ ᱜᱮᱢ ᱠᱚᱭᱚᱜ ᱞᱮᱫ ᱛᱟᱵᱚᱱᱟ ᱯᱟᱞᱮᱱ, ᱟᱨ ᱞᱟᱭᱤᱠ ᱦᱚᱸ ᱞᱟᱭᱤᱠ ᱛᱟᱵᱚᱱ ᱯᱮ ᱥᱟᱱᱟᱢ ᱠᱚᱜᱮ᱾ ᱪᱮᱱᱮᱞ ᱨᱮ ᱡᱟᱦᱟᱸ ᱛᱤᱱᱟᱹᱜ ᱱᱟᱣᱟ ᱯᱮ ᱦᱮᱡ ᱟᱠᱟᱱ ᱛᱟᱵᱚᱱᱟ, ᱞᱟᱭᱤᱵᱷ ᱨᱮ ᱡᱟᱦᱟᱸ ᱛᱤᱱᱟᱹᱜ ᱱᱟᱣᱟ ᱦᱚᱲ ᱯᱮ ᱦᱮᱡ ᱟᱠᱟᱱ ᱛᱟᱵᱚᱱᱟ, ᱥᱟᱱᱟᱢ ᱠᱚᱜᱮ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱡᱚᱦᱟᱨ ᱜᱮ ᱴᱩᱰᱩ ᱟᱨ ᱡᱷᱚᱢᱞᱤ ᱫᱤ᱾ ᱟᱪᱪᱷᱟ, ᱟᱹᱰᱤ ᱵᱮᱥ ᱢᱮᱱᱟᱜ ᱜᱮ ᱛᱟᱵᱚᱱᱟ᱾ ᱪᱤᱞᱤ ᱠᱚᱠᱚ ᱨᱟᱴ ᱨᱚᱴᱮ ᱫᱚ? ᱡᱚᱢᱩᱞᱤ ᱥᱚᱨᱮᱱ ᱵᱞᱚᱠ ᱮ ᱵᱚᱛᱚᱨ ᱦᱚᱪᱚ ᱠᱟᱫᱤᱧᱟᱭ, ᱞᱟᱹᱭᱫᱟᱭ ᱛᱟᱭᱱᱚᱢ ᱨᱮ ᱵᱚᱸᱜᱟ ᱢᱮᱱᱟᱭᱟ᱾ ᱚᱱᱟᱛᱮ ᱟᱨᱤᱧ ᱠᱚᱭᱚᱜ ᱧᱚᱜ ᱮᱫᱟ᱾ ᱥᱟᱭᱨᱤᱞ ᱴᱩᱰᱩ, ᱫᱟᱫᱟ, ᱟᱯᱮᱭᱟᱜ ᱚᱲᱟᱜ ᱨᱮᱫᱚ ᱱᱮᱴᱣᱟᱨᱠ ᱦᱤᱡᱩᱜ ᱤᱥᱩ ᱢᱮᱱᱟᱜᱼᱟ ᱥᱮ ᱪᱮᱫ? ᱟᱹᱰᱤ ᱵᱟᱹᱲᱛᱤ ᱯᱨᱚᱵᱞᱮᱢ ᱢᱮᱱᱟᱜᱼᱟ ᱟᱞᱮ ᱚᱲᱟᱜ ᱨᱮᱢᱟ, ᱟᱹᱰᱤ ᱵᱟᱹᱲᱛᱤ᱾ ᱠᱳᱱᱳ ᱫᱤᱱ ᱵᱟᱹᱧ ᱪᱟᱹᱞᱩ ᱫᱟᱲᱮ ᱠᱟᱣᱫᱟ᱾ ᱟᱞᱮ ᱚᱲᱟᱜ ᱠᱷᱚᱱᱟᱜ ᱫᱚ ᱢᱤᱫ ᱫᱤᱱ ᱜᱤᱧ ᱠᱳᱱᱳ ᱯᱨᱚᱠᱟᱨ ᱛᱮ ᱦᱩᱭ ᱞᱮᱱ ᱛᱟᱦᱮᱸᱫ᱾ ᱟᱹᱰᱤ ᱤᱥᱩ ᱢᱮᱱᱟᱜᱼᱟ, ᱟᱹᱰᱤ ᱵᱟᱹᱲᱛᱤ ᱯᱨᱚᱵᱞᱮᱢ ᱦᱩᱭᱩᱜᱼᱟ᱾ ᱱᱚᱰᱮ ᱛᱟᱣ ᱠᱤᱪᱷᱩ ᱪᱟᱞᱟᱜ ᱠᱟᱱᱟ, ᱚᱸᱰᱮ ᱢᱟ ᱮᱠᱟᱞ ᱵᱟᱭ ᱪᱟᱞᱟᱜᱼᱟ᱾ ᱵᱩᱫᱤᱥᱚᱞ ᱦᱮᱢᱵᱨᱚᱢ, ᱥᱩᱥᱢᱤᱛᱟ ᱢᱩᱨᱢᱩ ᱫᱤᱫᱤ, ᱡᱚᱦᱟᱨ ᱜᱮ᱾ ᱟᱪᱪᱷᱟ, ᱛᱮᱞᱟᱭ ᱛᱟᱵᱚᱱ ᱢᱮ᱾ ᱵᱩᱫᱤᱥᱚᱞ ᱯᱟᱦᱴᱟ ᱠᱷᱚᱱᱟᱜ ᱡᱚᱦᱟᱨᱟᱢ ᱠᱟᱱ ᱛᱟᱵᱚᱱᱟᱭ ᱥᱩᱥᱢᱤᱛᱟ᱾ ᱡᱷᱚᱢᱞᱤ ᱥᱚᱨᱮᱱ, ᱵᱞᱚᱠ ᱞᱟᱸᱫᱟᱭ᱾ ᱦᱮᱸ, ᱯᱟᱥᱴᱮ ᱨᱮᱜᱮᱢ ᱵᱚᱛᱚᱨ ᱦᱚᱪᱚ ᱠᱤᱫᱤᱧᱟ ᱡᱮ ᱛᱟᱭᱱᱚᱢ ᱨᱮ ᱵᱚᱸᱜᱟ ᱢᱮᱱᱟᱭᱟ, ᱟᱨ ᱱᱚᱛᱮ ᱥᱮᱛᱟ ᱦᱚᱸ ᱜᱚᱝᱚᱜ ᱠᱟᱱᱟ᱾ ᱴᱷᱤᱠ ᱜᱮᱭᱟ, ᱤᱧ ᱫᱩᱧ ᱪᱟᱞᱟᱜ ᱠᱟᱱᱟ᱾ ᱜᱩᱰ ᱱᱟᱭᱤᱴ ᱥᱟᱱᱟᱢ ᱠᱚᱜᱮ᱾ ᱟᱪᱪᱷᱟ, ᱟᱹᱰᱤ ᱵᱮᱥ, ᱪᱟᱞᱟᱜ ᱛᱟᱵᱚᱱ ᱢᱮ᱾ ᱯᱷᱟᱥᱴᱮ ᱠᱷᱚᱱᱟᱜ ᱜᱮ ᱠᱚᱢᱮᱱᱴ ᱟᱹᱜᱩ ᱟᱠᱟᱫ ᱛᱟᱵᱚᱱᱟ, ᱩᱱ ᱢᱟ ᱦᱚᱲ ᱜᱮ ᱵᱟᱝ ᱠᱚ ᱛᱟᱦᱮᱸ ᱠᱟᱱ ᱛᱟᱵᱚᱱᱟ᱾ ᱥᱩᱥᱢᱤᱛᱟ, ᱵᱟᱝ ᱜᱮ ᱥᱚᱱᱟ, ᱤᱧ ᱫᱚ ᱱᱤᱛᱚᱜ ᱤᱧ ᱦᱤᱡᱩᱜ ᱠᱟᱱᱟ, ᱱᱤᱛ ᱠᱷᱩᱞᱟᱹᱣ ᱠᱤᱫᱟᱹᱧ ᱟᱨ ᱟᱢᱟᱜ, ᱱᱤᱛᱤᱧ ᱠᱷᱩᱞᱟᱹᱣ ᱠᱮᱫᱟ ᱟᱨ ᱟᱢᱟᱜ ᱱᱳᱴᱤᱯᱷᱤᱠᱮᱥᱚᱱ ᱦᱮᱡ ᱱᱟ, ᱚᱱᱟᱛᱮ ᱦᱮᱡ ᱱᱟᱹᱧ ᱟᱢᱟᱜ ᱞᱟᱭᱤᱵᱷ ᱨᱮ᱾ ᱟᱹᱰᱤ ᱵᱮᱥ, ᱟᱞᱮ ᱫᱚᱞᱮ ᱢᱚᱱᱮᱭᱮᱫᱟ ᱯᱟᱞᱮ ᱞᱟᱦᱟ ᱠᱷᱚᱱ ᱜᱮᱢ ᱛᱟᱦᱮᱸ ᱠᱟᱱᱟ᱾ ᱡᱚᱦᱟᱨ ᱜᱮ ᱵᱩᱫᱤᱥᱚᱞ ᱫᱟ᱾ ᱟᱪᱪᱷᱟ, ᱵᱮᱥ, ᱟᱹᱰᱤ ᱵᱮᱥ᱾ ᱥᱟᱭᱨᱤᱞ ᱴᱩᱰᱩ, ᱥᱤᱠᱲᱤᱡ ᱠᱚ ᱞᱟᱜᱟ ᱢᱮᱭᱟ ᱫᱟᱫᱟ, ᱵᱟᱧᱪᱟᱣ᱾ ᱵᱟᱝ, ᱵᱟᱹᱱᱩᱜ ᱠᱚᱣᱟ ᱱᱚᱰᱮ, ᱵᱟᱠᱚ ᱞᱟᱜᱟᱜ ᱠᱟᱱᱟ ᱠᱷᱩᱵ ᱮᱠᱴᱟ ᱫᱚ᱾ ᱠᱷᱩᱵ ᱫᱚ ᱵᱟᱠᱚ ᱵᱩᱡᱷᱟᱹᱜ ᱠᱟᱱᱟ ᱦᱟᱸᱜ᱾ ᱦᱮᱸ, ᱵᱟᱝ ᱠᱚ ᱵᱩᱡᱷᱟᱹᱜ ᱠᱟᱱᱟ ᱩᱱᱟᱹᱜ ᱫᱚ, ᱯᱷᱟᱸᱠᱟ ᱜᱮᱭᱟ ᱛᱚ, ᱟᱨ ᱚᱱᱠᱟ ᱰᱨᱮᱱ ᱯᱷᱨᱮᱱ ᱠᱚ ᱵᱟᱹᱱᱩᱜᱼᱟ ᱡᱮ ᱟᱨᱚ ᱯᱨᱚᱵᱞᱮᱢ ᱦᱩᱭᱩᱜ ᱠᱟᱱᱟ᱾ ᱱᱮᱴᱣᱟᱨᱠ ᱤᱫᱤ ᱠᱟᱛᱮ ᱡᱩᱫᱤ ᱡᱷᱟᱢᱮᱞᱟ ᱢᱮᱱᱟᱜ ᱠᱷᱟᱱ, ᱟᱞᱮᱭᱟᱜ ᱜᱮ ᱡᱷᱟᱢᱮᱞᱟ ᱢᱮᱱᱟᱜᱼᱟ᱾ ᱡᱷᱚᱛᱚ ᱠᱷᱚᱱᱟᱜ ᱯᱨᱚᱵᱞᱮᱢ ᱢᱮᱱᱟᱜ ᱠᱷᱟᱱ, ᱟᱞᱮᱭᱟᱜ ᱢᱮᱱᱟᱜᱼᱟ᱾ ᱥᱤᱠᱲᱤᱡ ᱠᱚ ᱞᱟᱜᱟᱣ, ᱵᱟᱹᱱᱩᱜ ᱠᱚᱣᱟ, ᱚᱱᱠᱟ ᱵᱟᱝ ᱠᱚ ᱵᱩᱡᱷᱟᱹᱜ ᱠᱟᱱᱟ᱾ ᱫᱚᱢᱮ ᱫᱚ ᱦᱟᱸᱜ ᱵᱟᱝ ᱠᱚ ᱵᱩᱡᱷᱟᱹᱜ ᱠᱟᱱᱟ᱾ ᱡᱷᱚᱝᱞᱤ ᱥᱚᱨᱮᱱ, ᱱᱤᱛ ᱫᱚ ᱵᱟᱝ ᱵᱚᱛᱚᱨᱚᱜᱼᱟ᱾ ᱥᱳᱱᱟᱢᱟᱞᱟ ᱵᱞᱚᱜ, ᱱᱮᱴ ᱫᱚ ᱟᱭᱢᱟ ᱦᱚᱲ ᱠᱚ ᱦᱮᱡ ᱮᱱᱟ᱾ ᱦᱮᱸ, ᱚᱱᱟ ᱢᱟ ᱠᱟᱛᱷᱟ ᱠᱟᱱᱟ᱾ ᱩᱱ ᱫᱚ ᱮᱠᱞᱟ ᱥᱩᱢᱩᱝ ᱜᱤᱧ ᱛᱟᱦᱮᱸ ᱠᱟᱱ ᱛᱟᱦᱮᱸᱫ ᱟᱨ ᱟᱢᱮᱢ ᱛᱟᱦᱮᱸ ᱠᱟᱱ ᱛᱟᱦᱮᱸᱫ, ᱟᱨ ᱱᱤᱛᱚᱜ ᱫᱚ ᱟᱭᱢᱟ ᱦᱚᱲ ᱠᱚ ᱥᱮᱴᱮᱨ ᱟᱠᱟᱱᱟ ᱦᱟᱸᱜ᱾ ᱟᱫᱚ ᱵᱟᱹᱧ ᱵᱚᱛᱚᱨᱚᱜᱼᱟ, ᱚᱱᱟ ᱢᱟ ᱠᱟᱛᱷᱟ ᱠᱟᱱ ᱜᱮᱭᱟ᱾ ᱟᱹᱰᱤ ᱜᱟᱱ ᱦᱚᱲ ᱠᱚ ᱦᱮᱡ ᱮᱱ ᱛᱟᱵᱚᱱᱟ ᱱᱚᱛᱮ, ᱥᱩᱥᱢᱤᱛᱟ, ᱥᱟᱭᱨᱤᱞ ᱵᱮᱴᱟ, ᱛᱟᱨᱯᱚᱨ ᱵᱩᱫᱤᱥᱳᱞ ᱦᱮᱢᱵᱨᱚᱢ, ᱟᱨᱦᱚᱸ ᱟᱭᱢᱟ ᱠᱚᱭᱚᱜ ᱨᱮᱱ ᱟᱹᱰᱤ ᱜᱟᱱ ᱚᱰᱤᱭᱮᱱᱥ ᱢᱟᱠᱚ ᱠᱚᱭᱚᱜ ᱠᱟᱫ ᱜᱮᱭᱟ ᱠᱚ, ᱟᱵᱚ ᱵᱮᱜᱚᱨ ᱦᱚᱸ᱾ ᱪᱷᱚ ᱡᱚᱱ ᱠᱚ ᱧᱮᱞᱚᱜ ᱠᱟᱱᱟ, ᱮᱱᱟᱝ ᱢᱟ ᱟᱹᱰᱤ ᱵᱟᱹᱲᱛᱤ ᱠᱚ ᱛᱟᱦᱮᱸ ᱠᱟᱱ ᱜᱮᱭᱟ᱾ ᱟᱫᱚ ᱢᱤᱫ ᱴᱟᱱᱟ ᱠᱚ ᱛᱟᱦᱮᱸ ᱠᱚᱜᱼᱟ ᱠᱚ ᱱᱚᱰᱮ, ᱡᱚᱛᱚ ᱠᱷᱚᱱᱟᱜ ᱯᱨᱚᱵᱞᱮᱢ ᱦᱩᱭᱩᱜ ᱠᱟᱱᱟ ᱥᱮ ᱱᱮᱴᱣᱟᱨᱠ ᱨᱮᱱᱟᱜ, ᱵᱟᱝᱠᱷᱟᱱ ᱫᱚ ᱟᱨᱦᱚᱸ ᱠᱚ ᱛᱟᱦᱮᱸ ᱧᱚᱜ ᱠᱚᱜᱼᱟ᱾ ᱟᱫᱚ ᱠᱟᱴᱟ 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 ᱟᱨᱦᱚᱸ ᱱᱤᱛᱚᱜ ᱢᱟᱠᱚ 10 ᱡᱚᱱ ᱱᱟᱠᱚ᱾ ᱟᱹᱰᱤ ᱵᱮᱥ᱾ ᱛᱚ ᱱᱚᱰᱮ ᱡᱩᱫᱤ ᱱᱚᱝᱠᱟᱧ ᱛᱩᱞᱟ, ᱠᱟᱛᱷᱟ ᱦᱩᱭᱩᱜ ᱠᱟᱱᱟ ᱱᱮᱴᱣᱟᱨᱠ ᱨᱮᱱᱟᱜ ᱜᱚᱲᱚ ᱵᱟᱭ ᱮᱢᱟᱹᱧᱟ, ᱵᱟᱝᱠᱷᱟᱱ ᱱᱚᱰᱮ ᱫᱚ ᱛᱟᱣ ᱯᱚᱨᱤᱥᱠᱟᱨ ᱧᱮᱞᱚᱜ ᱠᱟᱱ ᱛᱟᱦᱮᱸᱫ᱾ ᱟᱨ ᱱᱤᱝᱠᱟᱹ ᱡᱩᱫᱤᱧ ᱫᱚᱦᱚᱭᱟ, ᱛᱟᱦᱚᱞᱮ ᱱᱮᱴᱣᱟᱨᱠ ᱠᱳᱱᱳ ᱯᱨᱚᱵᱞᱮᱢ ᱵᱟᱝ ᱦᱩᱭᱩᱜᱼᱟ᱾ ᱟᱨ ᱱᱚᱝᱠᱟ ᱡᱩᱫᱤᱧ ᱫᱚᱦᱚᱭ ᱠᱷᱟᱱ ᱫᱚ ᱦᱟᱸᱜ ᱤᱧ ᱵᱟᱝ ᱯᱮ ᱧᱮᱧᱟᱢᱤᱧᱟ᱾ ᱟᱹᱰᱤ ᱢᱩᱥᱠᱤᱞ ᱡᱚᱛᱚ ᱠᱷᱚᱱᱟᱜ᱾ ᱱᱤᱱᱟᱹᱜ ᱡᱟᱞᱟᱛᱚᱱ ᱠᱟᱛᱮ ᱫᱚ ᱚᱠᱚᱭ ᱦᱚᱸ, ᱫᱟᱫᱟ ᱟᱢ ᱴᱷᱮᱸᱜᱟ ᱟᱹᱜᱩ ᱛᱟᱨᱟᱭ ᱢᱮ, ᱤᱧ ᱥᱚᱸᱜᱮ ᱴᱷᱮᱸᱜᱟᱧ ᱟᱹᱜᱩ